ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱥᱚᱜ ᱟᱞᱮ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ ᱡᱟᱹᱱᱤᱡ, ᱟᱨ ᱫᱤᱱᱟᱹᱢ ᱜᱮ ᱥᱟᱱᱛᱟᱲᱤ ᱟᱠᱷᱲᱟ ᱫᱚᱯᱮ ᱟᱸᱡᱚᱢ ᱤᱫᱤᱭᱮᱫ ᱜᱮᱭᱟ᱾ ᱛᱮᱦᱮᱧ ᱥᱟᱱᱛᱟᱲᱤ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱴᱩᱦᱩᱨ ᱞᱟᱜᱽᱲᱮ ᱥᱮᱨᱮᱧ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱡᱚᱡᱚ ᱵᱩᱴᱟᱹ ᱟᱠᱷᱲᱟ ᱪᱟᱢᱪᱤ ᱠᱟᱱᱟ ᱪᱟᱹᱱᱤ, ᱥᱮᱨᱮᱧ ᱥᱮᱨᱮᱧ ᱛᱤᱠᱤᱱ ᱵᱟᱞᱟᱭᱮᱱᱟ, ᱵᱟᱞᱟᱭᱮᱱᱟ ᱫᱚᱭᱟ ᱜᱮ ᱪᱟᱨᱮ᱾ ᱥᱮᱨᱮᱧ ᱥᱮᱨᱮᱧ ᱛᱤᱠᱤᱱ ᱵᱟᱞᱟᱭᱮᱱᱟ, ᱵᱟᱞᱟᱭᱮᱱᱟ ᱫᱚᱭᱟ ᱜᱮ ᱪᱟᱨᱮ᱾ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱴᱩᱦᱩᱨ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱪᱮᱫ ᱟᱢ ᱫᱚ ᱱᱤᱡᱚᱨ ᱟᱠᱟᱱ ᱢᱤᱫ ᱵᱷᱳᱴᱟᱨ ᱠᱟᱱᱟᱢ? ᱵᱷᱳᱴ ᱦᱤᱞᱳᱜ ᱵᱷᱳᱴ ᱟᱛᱟᱝ ᱛᱟᱞᱢᱟ ᱨᱮ ᱟᱢ ᱫᱚ ᱦᱩᱭᱤᱞ ᱪᱮᱭᱟᱨ ᱞᱟᱹᱜᱤᱫ ᱛᱮᱢ ᱟᱨᱫᱟᱥ ᱟᱠᱟᱱ ᱛᱮ? ᱦᱩᱭᱤᱞ ᱪᱮᱭᱟᱨ ᱞᱟᱹᱜᱤᱫ ᱛᱮ ᱟᱨᱫᱟᱥ ᱞᱟᱹᱜᱤᱫ ᱛᱮᱦᱮᱧ ᱜᱮ ᱰᱟᱣᱩᱱᱞᱳᱰ ᱢᱮ ᱥᱟᱠᱥᱟᱢ ECI app. ᱱᱤᱡᱚᱨ ᱟᱠᱟᱱ ᱟᱨ PWD voter ᱠᱚ ᱞᱟᱹᱜᱤᱫ ᱛᱮ ᱵᱟᱪᱷᱚᱱ ᱠᱚᱢᱤᱥᱚᱱ ᱦᱚᱛᱮᱛᱮ ᱵᱮᱱᱟᱣ ᱟᱠᱟᱱᱟ ᱢᱤᱫ ᱠᱷᱟᱥ ᱮᱯ᱾ ᱥᱟᱠᱥᱟᱢ ᱮᱯ ᱫᱟᱨᱟᱭ ᱛᱮ ᱦᱩᱭᱤᱞ ᱪᱮᱭᱟᱨ ᱟᱨᱫᱟᱥᱚᱜ ᱞᱟᱹᱜᱤᱫ ᱛᱮ ᱛᱮᱦᱮᱧ ᱜᱮ ᱰᱟᱣᱩᱱᱞᱳᱰ ᱢᱮ ECI app. ᱥᱟᱠᱥᱟᱢ ᱮᱯ ᱫᱟᱨᱟᱭ ᱛᱮ ᱦᱩᱭᱤᱞ ᱪᱮᱭᱟᱨ ᱟᱨᱫᱟᱥ ᱞᱮᱱᱠᱷᱟᱱ ᱵᱷᱳᱴ ᱟᱛᱟᱝ ᱛᱟᱞᱢᱟ ᱨᱮ ᱵᱟᱪᱷᱚᱱ ᱠᱚᱢᱤᱥᱚᱱ ᱫᱚ ᱟᱢ ᱞᱟᱹᱜᱤᱫ ᱛᱮ ᱦᱩᱭᱤᱞ ᱪᱮᱭᱟᱨ ᱨᱮᱱᱟᱜ ᱵᱚᱱᱫᱮᱡ ᱮ ᱫᱚᱦᱚᱭᱟ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱞᱳᱠᱥᱚᱵᱷᱟ ᱵᱟᱪᱷᱱᱟᱣ ᱨᱮᱭᱟᱜ ᱫᱚᱥᱟᱨ ᱠᱮᱯ ᱵᱟᱪᱷᱱᱟᱣ ᱫᱤᱥᱟᱹ ᱛᱮᱦᱮᱧ ᱱᱳᱴᱤᱥ ᱡᱟᱹᱨᱤ ᱥᱟᱶ ᱥᱟᱶ ᱛᱮᱜᱮ ᱵᱷᱳᱴ ᱮᱢᱚᱜ ᱠᱚᱣᱟᱜ ᱪᱮᱸᱜᱷᱟᱣᱱᱟ ᱠᱟᱹᱢᱤ ᱦᱚᱨᱟ ᱨᱮ ᱯᱚᱱᱚᱛ ᱨᱮᱱ ᱡᱚᱜᱽᱥᱤᱨᱟᱹ ᱵᱟᱪᱷᱚᱱ ᱚᱯᱷᱤᱥᱟᱨ ᱥᱩᱵᱨᱚᱛᱚ ᱯᱟᱞᱮ ᱢᱮᱱ ᱟᱠᱟᱫᱼᱟ, ᱩᱱᱫᱤᱱ ᱫᱚ ᱥᱮᱨᱢᱟ ᱨᱮᱭᱟᱜ ᱢᱤᱫᱴᱟᱝ ᱴᱷᱟᱲᱚ ᱜᱚᱴᱟ ᱚᱠᱛᱚ ᱨᱮ 18 ᱵᱚᱪᱷᱚᱨ ᱩᱢᱮᱨ ᱦᱩᱭ ᱞᱮᱱᱠᱷᱟᱱ ᱜᱮ ᱵᱷᱳᱴᱟᱨ ᱞᱤᱥᱴ ᱨᱮ ᱧᱩᱛᱩᱢ ᱥᱮᱱᱮᱞᱮᱫ ᱜᱟᱱᱚᱜ ᱛᱟᱦᱮᱸᱫ᱾ ᱛᱚᱵᱮ ᱵᱟᱪᱷᱚᱱ ᱠᱚᱢᱤᱥᱚᱱᱟᱜ ᱱᱟᱣᱟ ᱱᱮᱭᱟᱢ ᱞᱮᱠᱟᱛᱮ ᱱᱮᱵᱮᱛᱟᱨ ᱠᱷᱚᱱ ᱫᱚ ᱥᱮᱨᱢᱟ ᱯᱤᱪᱷᱤ ᱯᱮ ᱪᱟᱸᱫᱚ ᱪᱷᱟᱰᱟ ᱨᱮ 1 ᱡᱟᱱᱩᱣᱟᱨᱤ, 1 ᱮᱯᱨᱤᱞ, 1 ᱡᱩᱞᱟᱭ ᱟᱨ 1 ᱚᱠᱴᱳᱵᱚᱨ ᱵᱷᱳᱴᱟᱨ ᱞᱤᱥᱴ ᱨᱮ ᱧᱩᱛᱩᱢ ᱥᱮᱱᱮᱞᱮᱫ ᱜᱟᱱᱚᱜᱼᱟ᱾ ᱛᱨᱤᱱᱚᱢᱩᱞ ᱠᱚᱝᱜᱨᱮᱥ ᱥᱤᱨᱟᱹ ᱟᱨ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱚᱯᱚᱢᱟᱱ ᱟᱠᱟᱫᱮ ᱠᱷᱟᱹᱛᱤᱨ ᱵᱟᱪᱷᱚᱱ ᱠᱚᱢᱤᱥᱚᱱᱟᱜ ᱠᱟᱨᱚᱱ ᱩᱫᱩᱜ ᱥᱮ ᱥᱳ ᱠᱚᱡᱽ ᱱᱳᱴᱤᱥ ᱧᱟᱢ ᱛᱟᱭᱚᱢ ᱵᱚᱨᱫᱷᱚᱢᱟᱱ ᱫᱩᱨᱜᱟᱯᱩᱨ ᱞᱳᱠᱥᱚᱵᱷᱟ ᱠᱮᱱᱫᱨᱚ ᱨᱮᱱ ᱵᱤᱡᱮᱯᱤ ᱨᱟᱹᱥᱤᱭᱟᱹ ᱫᱤᱞᱤᱯ ᱜᱷᱳᱥ ᱱᱚᱣᱟ ᱤᱫᱤ ᱠᱟᱛᱮ ᱯᱚᱱᱚᱛ ᱨᱮᱭᱟᱜ ᱠᱷᱮᱢᱚᱛᱟ ᱨᱮ ᱦᱮᱱᱟᱭ ᱫᱚᱞ ᱟᱹᱰᱤ ᱟᱸᱴ ᱨᱚᱲ ᱟᱠᱟᱫᱮᱭᱟ᱾ ᱟᱡ ᱵᱤᱨᱩᱫᱷ ᱞᱟᱹᱞᱤᱥ ᱠᱷᱟᱹᱛᱤᱨ 10 ᱡᱚᱱᱟ ᱦᱟᱜ ᱫᱚᱞ ᱤᱫᱤ ᱠᱟᱛᱮ ᱛᱨᱤᱱᱚᱢᱩᱞ ᱠᱚᱝᱜᱨᱮᱥᱟᱜ ᱵᱟᱪᱷᱚᱱ ᱠᱚᱢᱤᱥᱚᱱ ᱴᱷᱮᱱ ᱥᱮᱱᱚᱜ ᱦᱚᱸ ᱩᱱᱤ ᱥᱚᱜ ᱥᱮᱴᱮᱡ ᱟᱠᱟᱫᱼᱟ᱾ ᱠᱨᱤᱥᱱᱚᱱᱚᱜᱚᱨ ᱨᱮᱱ ᱛᱨᱤᱱᱚᱢᱩᱞ ᱠᱚᱝᱜᱨᱮᱥ ᱨᱟᱹᱥᱤᱭᱟᱹ ᱢᱚᱦᱩᱣᱟ ᱢᱚᱭᱛᱨᱚ ᱮᱱᱟᱝ ᱛᱤᱠᱤᱱ ᱵᱮᱲᱟ ᱤᱰᱤᱭᱟᱜ ᱫᱤᱞᱞᱤ ᱫᱚᱯᱛᱚᱨ ᱨᱮ ᱛᱚᱞᱚᱵ ᱞᱮᱫᱮ ᱨᱮᱦᱚᱸ ᱩᱱᱤ ᱫᱚ ᱚᱱᱟ ᱵᱟᱝ ᱮ ᱟᱸᱡᱚᱢ ᱟᱠᱟᱫᱼᱟ᱾ ᱟᱡᱟᱜ ᱵᱟᱪᱷᱱᱟᱱᱤ ᱮᱞᱟᱠᱟ ᱨᱮ ᱴᱷᱟᱲᱚ ᱟᱠᱟᱱ ᱯᱨᱚᱪᱟᱨ ᱠᱟᱹᱢᱤᱦᱚᱨᱟ ᱨᱮ ᱥᱮᱞᱮᱫᱚᱜ ᱠᱟᱱᱟ ᱢᱮᱱᱛᱮ ᱠᱷᱚᱵᱚᱨ ᱜᱟᱶᱛᱟᱭ ᱢᱮᱛᱟ ᱟᱠᱟᱣᱟᱫᱮᱭᱟ᱾ ᱱᱚᱛᱮ ᱵᱷᱳᱴ ᱚᱠᱛᱮ ᱢᱚᱦᱩᱣᱟ ᱦᱚᱭᱨᱟᱬᱮ ᱠᱷᱟᱹᱛᱤᱨ ᱜᱮ ᱩᱱᱤ ᱫᱚ ᱱᱚᱝᱠᱟ ᱤᱰᱤ ᱦᱚᱦᱚᱣᱟᱭ ᱠᱟᱱᱟ ᱢᱮᱱᱛᱮ ᱛᱨᱤᱱᱚᱢᱩᱞ ᱠᱚᱝᱜᱨᱮᱥ ᱨᱮᱱ ᱢᱩᱠᱷᱤᱭᱟᱹ ᱨᱟᱡᱽᱡᱚ ᱥᱚᱵᱷᱟ ᱨᱮᱱ ᱮᱢᱯᱤ ᱥᱩᱠᱷᱮᱱᱫᱩ ᱥᱮᱠᱷᱚᱨ ᱨᱟᱭ ᱮ ᱞᱟᱹᱞᱤᱥ ᱟᱠᱟᱫᱼᱟ᱾ ᱫᱤᱞᱞᱤ ᱦᱟᱭᱠᱳᱨᱴ ᱫᱚ ᱫᱤᱞᱞᱤ ᱨᱮᱱ ᱢᱩᱠᱷᱤᱭᱟᱹ ᱢᱚᱱᱛᱨᱤ ᱚᱨᱚᱵᱤᱱᱫᱚ ᱠᱮᱡᱨᱤᱣᱟᱞ ᱡᱟᱢᱤᱱ ᱮᱢᱚᱜ ᱮ ᱚᱥᱤᱠᱟᱹᱨ ᱟᱠᱟᱱᱟ᱾ ᱠᱮᱡᱨᱤᱣᱟᱞ ᱫᱚ ᱤᱰᱤ ᱦᱚᱛᱮᱛᱮ ᱮᱨᱮᱥᱴ ᱟᱨ 6 ᱢᱟᱦᱟ ᱨᱮᱱᱟᱜ ᱦᱮᱯᱟᱡᱚᱛ ᱦᱩᱠᱩᱢ ᱪᱮᱞᱮᱧᱡᱽ ᱠᱟᱛᱮ ᱦᱟᱭᱠᱳᱨᱴ ᱨᱮ ᱱᱮᱦᱚᱨ ᱞᱮᱱᱟ᱾ ᱫᱟᱨᱟᱠᱟᱱ ᱮᱯᱨᱤᱞ ᱪᱟᱸᱫᱚ 3 ᱢᱟᱹᱦᱤᱛ ᱛᱟᱭᱚᱢ ᱫᱟᱨᱟᱢ ᱥᱩᱱᱟᱹᱱᱤ ᱦᱩᱭᱩᱜᱚᱜᱼᱟ᱾ ᱨᱟᱡᱚᱥᱛᱷᱟᱱ ᱯᱚᱱᱚᱛ ᱨᱮᱭᱟᱜ ᱡᱚᱭᱯᱩᱨ ᱨᱮ ᱦᱮᱱᱟᱜ ᱥᱟᱣᱟᱭ ᱢᱟᱱᱥᱤᱝ ᱥᱴᱮᱰᱤᱭᱟᱢ ᱨᱮ ᱟᱭᱯᱤᱮᱞ ᱠᱨᱤᱠᱮᱴ ᱢᱮᱪ ᱨᱮ ᱨᱟᱡᱚᱥᱛᱷᱟᱱ ᱨᱚᱭᱟᱞᱥ ᱟᱨ ᱫᱤᱞᱞᱤ ᱠᱮᱯᱤᱴᱟᱞᱥ ᱥᱟᱢᱟᱝ ᱫᱟᱯᱨᱟᱢᱚᱜᱼᱟ᱾ ᱠᱷᱮᱞᱚᱸᱰ ᱫᱚ ᱮᱦᱚᱵᱚᱜᱼᱟ ᱱᱤᱛ ᱥᱤᱸᱜᱟᱹᱲ 7 ᱴᱟᱲᱟᱝ 30 ᱴᱤᱲᱤᱡ ᱨᱮ᱾ ᱨᱟᱡᱚᱥᱛᱷᱟᱱ ᱫᱚ ᱯᱳᱭᱞᱳ ᱢᱮᱪ ᱨᱮ 20 ᱨᱟᱱ ᱛᱮ ᱞᱚᱠᱷᱱᱚ ᱥᱩᱯᱟᱨ ᱡᱟᱭᱮᱱᱴᱥ ᱮ ᱯᱟᱹᱰᱩ ᱟᱠᱟᱫᱮᱭᱟ᱾ ᱚᱱᱛᱮ ᱫᱤᱞᱞᱤ ᱠᱮᱯᱤᱴᱟᱞᱥ ᱫᱚ 4 ᱩᱭᱠᱮᱴ ᱛᱮ ᱯᱟᱧᱡᱟᱵᱽ ᱠᱤᱝᱥ ᱴᱷᱮᱱ ᱮ ᱯᱟᱹᱰᱩ ᱦᱚᱪᱚ ᱟᱠᱟᱱᱟ᱾ ᱱᱚᱛᱮ ᱦᱟᱭᱫᱨᱟᱵᱟᱫᱽ ᱨᱮ ᱦᱮᱱᱟᱜ ᱨᱟᱡᱤᱵᱽ ᱜᱟᱱᱫᱷᱤ ᱫᱮᱥ ᱫᱤᱥᱚᱢ ᱠᱨᱤᱠᱮᱴ ᱥᱴᱮᱰᱤᱭᱟᱢ ᱨᱮ ᱦᱚᱞᱟ ᱟᱭᱯᱤᱮᱞ ᱟᱜ ᱱᱟᱜᱟᱢ ᱨᱮ ᱡᱷᱚᱛᱚᱢ ᱠᱷᱚᱱ ᱵᱟᱹᱲᱛᱤ ᱨᱟᱱ ᱨᱮᱱᱟᱜ ᱢᱮᱪ ᱨᱮ ᱥᱟᱱᱨᱟᱭᱡᱟᱨᱥ ᱦᱟᱭᱫᱨᱟᱵᱟᱫᱽ 31 ᱨᱟᱱ ᱛᱮ ᱢᱩᱢᱵᱟᱭ ᱤᱱᱰᱤᱭᱟᱱᱥ ᱮ ᱯᱟᱹᱰᱩ ᱟᱠᱟᱫᱮᱭᱟ᱾ ᱯᱚᱱᱚᱛ ᱥᱚᱨᱠᱟᱨ ᱫᱚ ᱞᱳᱠᱥᱚᱵᱷᱟ ᱵᱷᱳᱴ ᱦᱤᱞᱳᱜ ᱠᱚᱨᱮ ᱪᱷᱩᱴᱤᱭ ᱪᱷᱟᱹᱴᱭᱟᱹᱨ ᱟᱠᱟᱫᱼᱟ᱾ ᱯᱚᱱᱚᱛ ᱠᱟᱹᱣᱰᱤ ᱫᱚᱯᱛᱚᱨ ᱛᱮᱦᱮᱧ ᱢᱤᱫ ᱱᱳᱴᱤᱥ ᱨᱮ ᱢᱮᱱ ᱟᱠᱟᱫᱼᱟ, ᱵᱷᱳᱴ ᱟᱛᱟᱝᱚᱜ ᱢᱟᱦᱟ ᱠᱚᱨᱮ ᱡᱮ ᱡᱟᱦᱟᱨ ᱠᱮᱱᱫᱨᱚ ᱨᱮᱱ ᱥᱚᱨᱠᱟᱨᱤ ᱠᱟᱹᱢᱤᱭᱟᱹ ᱥᱟᱶᱛᱮ ᱵᱮᱥᱚᱨᱠᱟᱨᱤ ᱠᱟᱹᱢᱤᱭᱟᱹ ᱠᱚᱦᱚᱸ ᱪᱷᱩᱴᱤ ᱮᱢᱚᱜ ᱢᱮᱱ ᱟᱠᱟᱱᱟ᱾ ᱢᱮᱱ ᱛᱚᱨᱟ ᱞᱮᱠ ᱠᱟᱱᱟ, ᱱᱤᱭᱟᱹ ᱫᱷᱟᱣ ᱱᱚᱣᱟ ᱯᱚᱱᱚᱛ ᱨᱮ ᱮᱭᱟᱭ ᱠᱷᱮᱯ ᱛᱮ ᱵᱷᱳᱴ ᱟᱛᱟᱝᱚᱜᱼᱟ᱾ ᱯᱩᱪᱷᱤᱢᱤ ᱡᱷᱚᱧᱡᱟ ᱟᱨ ᱜᱷᱩᱨᱱᱤ ᱦᱚᱭ ᱵᱷᱟᱱᱰᱚ ᱚᱨᱥᱚᱝ ᱛᱮ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱡᱮᱞᱟ ᱠᱚᱨᱮ ᱛᱮᱦᱮᱧ ᱦᱩᱰᱩᱨ ᱵᱤᱡᱽᱞᱤ ᱥᱟᱶᱛᱮ ᱦᱟᱹᱞᱠᱟᱹ ᱧᱚᱜ ᱫᱟᱜ ᱡᱟᱹᱲᱤ ᱟᱸᱥ ᱦᱮᱱᱟᱜᱼᱟ᱾ ᱵᱟᱱᱟᱨ 24 ᱯᱚᱨᱜᱚᱱᱟ, ᱵᱟᱱᱟᱨ ᱢᱮᱫᱤᱱᱯᱩᱨ, ᱡᱷᱟᱲᱜᱨᱟᱢ, ᱱᱚᱫᱤᱭᱟ, ᱵᱤᱨᱵᱷᱩᱢ ᱟᱨ ᱢᱩᱨᱥᱤᱫᱟᱵᱟᱫᱽ ᱨᱮ ᱫᱟᱜ ᱡᱟᱹᱲᱤ ᱦᱩᱭ ᱫᱟᱲᱮᱭᱟᱜᱼᱟ᱾ ᱩᱛᱛᱚᱨ ᱱᱟᱠᱷᱟ ᱨᱮ ᱦᱮᱱᱟᱜ ᱡᱮᱞᱟ ᱠᱚᱨᱮ ᱦᱚᱸ ᱥᱤᱸᱜᱮ ᱢᱟᱦᱟ ᱦᱟᱹᱵᱤᱡ ᱦᱩᱰᱩᱨ ᱵᱤᱡᱽᱞᱤ ᱥᱟᱶᱛᱮ ᱢᱟᱹᱡᱷᱟᱹᱨᱤ ᱧᱚᱜ ᱫᱟᱜ ᱡᱟᱹᱲᱤ ᱟᱸᱥ ᱦᱮᱱᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱟᱠᱷᱲᱟ ᱠᱟᱹᱢᱤᱦᱚᱨᱟ᱾ ᱜᱟᱯᱟ ᱢᱟᱡᱟᱱ ᱵᱮᱲᱟ 2 ᱴᱟᱲᱟᱝ 30 ᱴᱤᱲᱤᱡ ᱠᱷᱚᱱ ᱜᱤᱛᱟᱧᱡᱚᱞᱤ ᱩᱪᱷᱟᱹᱱ ᱛᱟᱞᱢᱟ ᱨᱮ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ 6 ᱴᱟᱲᱟᱝ 5 ᱴᱤᱲᱤᱡ ᱨᱮᱱᱟᱜ ᱥᱟᱱᱛᱟᱲᱤ ᱟᱠᱷᱲᱟ ᱠᱷᱚᱱ ᱜᱟᱯᱟ ᱫᱚ ᱩᱪᱷᱟᱹᱱᱚᱜᱼᱟ ᱞᱚᱠᱠᱷᱤᱢᱩᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱡᱚᱜᱚᱱᱱᱟᱛᱷ ᱴᱩᱰᱩᱣᱟᱜ ᱥᱮᱨᱮᱧ, ᱟᱨ ᱯᱮ ᱟᱸᱡᱚᱢᱟ ᱥᱮᱢᱪᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱜᱟᱯᱟ ᱫᱚ ᱯᱮ ᱟᱸᱡᱚᱢᱟ ᱜᱩᱰ ᱯᱷᱨᱟᱭᱰᱮ ᱵᱟᱵᱚᱫ ᱛᱮ ᱛᱷᱩᱛᱤ᱾ ᱛᱷᱩᱛᱤᱭᱟᱭ ᱛᱚᱱᱚᱞ ᱢᱩᱨᱢᱩ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱥᱟᱶᱦᱮᱫ ᱟᱠᱷᱲᱟ ᱠᱤᱸᱫᱽᱨᱤ᱾ ᱮᱛᱚᱦᱚᱵ ᱨᱮᱫᱚ ᱟᱸᱡᱚᱢ ᱯᱮ ᱠᱟᱹᱦᱱᱤ ᱫᱩᱠᱷᱤ᱾ ᱠᱟᱹᱦᱱᱤ ᱫᱚ ᱞᱟᱹᱭ ᱮᱫᱟ ᱨᱟᱠᱷᱚ ᱦᱚᱨᱤ ᱥᱚᱨᱮᱱ᱾ ᱥᱩᱨ ᱜᱮ ᱜᱟᱰᱟ ᱦᱚᱲ ᱠᱚ ᱛᱟᱲᱟᱢ ᱯᱟᱨᱚᱢᱚᱜ ᱵᱟᱸᱠ ᱴᱷᱮᱱ ᱵᱟᱹᱞᱤ ᱫᱩᱢᱪᱩᱜ ᱨᱮ ᱥᱤᱸᱜᱟᱹᱲ ᱚᱠᱛᱚ ᱯᱮ ᱯᱩᱱ ᱦᱚᱲ ᱪᱮᱫ ᱪᱚ ᱠᱮᱲᱮᱢᱮᱴᱮ ᱠᱚ ᱪᱷᱩᱴᱟᱹᱣ ᱟᱠᱟᱱᱟ᱾ ᱟᱪᱠᱟ ᱜᱮ ᱴᱚᱣᱟ ᱴᱚᱣᱟ ᱨᱟᱜ ᱟᱸᱡᱚᱢ ᱛᱮ ᱪᱤᱞᱤᱭᱟ ᱵᱷᱩᱛ ᱥᱮ ᱵᱚᱸᱜᱟ ᱢᱮᱱ ᱥᱟᱶᱛᱮ ᱫᱟᱨᱮ ᱡᱟᱹᱱᱩᱢ ᱵᱤᱞᱤ ᱨᱩᱠᱩ ᱠᱮᱫ ᱞᱮᱠᱟ ᱡᱷᱚᱛᱚ ᱦᱚᱲᱟᱜ ᱦᱚᱲᱢᱚ ᱞᱩᱠ ᱞᱩᱠᱟᱹᱣ ᱜᱚᱫ ᱮᱱᱟ᱾ ᱥᱟᱸᱜᱮ ᱠᱚ ᱛᱟᱦᱮᱸ ᱠᱟᱱᱛᱮ ᱫᱟᱹᱲ ᱫᱚ ᱵᱟᱠᱚ ᱫᱟᱹᱲ ᱞᱮᱫᱟ᱾ ᱦᱟᱦᱟᱲᱟᱜ, ᱟᱹᱰᱤ ᱦᱟᱦᱟᱲᱟᱜ᱾ ᱮᱸᱜᱟᱛ ᱫᱚᱭ ᱜᱚᱡ ᱟᱠᱟᱱᱟ, ᱢᱮᱱᱠᱷᱟᱱ ᱜᱤᱫᱽᱨᱟᱹ ᱫᱚ ᱡᱮᱣᱮᱫ ᱜᱮᱭ ᱛᱟᱦᱮᱸ ᱠᱟᱱᱟ᱾ ᱱᱚᱣᱟ ᱨᱮ ᱡᱟᱦᱟᱸ ᱠᱟᱨᱚᱱ ᱢᱮᱱᱟᱜ ᱟᱨ ᱵᱟᱝ ᱛᱟᱦᱮᱱ, ᱚᱱᱟ ᱫᱚ ᱛᱷᱩᱠᱩᱢ᱾ ᱢᱮᱱᱠᱷᱟᱱ ᱟᱹᱫᱤᱵᱟᱹᱥᱤ ᱦᱚᱲ ᱦᱚᱯᱚᱱ ᱫᱚ ᱦᱟᱢᱟᱞ ᱦᱚᱲᱢᱚ ᱢᱚᱲᱟ ᱫᱚ ᱛᱤᱥ ᱦᱚᱸ ᱜᱤᱫᱽᱨᱟᱹ ᱟᱛᱮ ᱫᱚ ᱵᱟᱠᱚ ᱛᱚᱯᱟ ᱠᱚᱜᱮᱭᱟ᱾ ᱜᱮᱫ ᱛᱩᱫ ᱠᱟᱛᱮ ᱵᱷᱤᱱᱟᱹ ᱵᱷᱤᱱᱟᱹ ᱠᱚ ᱡᱟᱭᱜᱟ ᱠᱚᱣᱟ᱾ ᱢᱚᱱᱮ ᱡᱤᱣᱤ ᱠᱮᱴᱮᱡ ᱠᱟᱛᱮ ᱟᱹᱴᱩᱯᱟᱹᱴᱩ ᱜᱤᱫᱽᱨᱟᱹ ᱜᱮᱫ ᱛᱩᱫ ᱠᱟᱛᱮ ᱜᱤᱫᱽᱨᱟᱹ ᱦᱚᱵᱚᱨ ᱠᱟᱛᱮ ᱥᱟᱨᱜᱟ ᱦᱟᱥᱯᱟᱛᱟᱞ ᱠᱚ ᱤᱫᱤ ᱠᱮᱫᱮᱭᱟ᱾ ᱡᱚᱡᱚᱢ ᱫᱷᱟᱨᱮ ᱡᱟᱢᱟ ᱨᱮᱱᱟᱝ ᱛᱤ ᱫᱚ ᱢᱟᱭᱟᱢ ᱛᱮ ᱞᱚᱦᱚᱫ ᱟᱠᱟᱱᱟ᱾ ᱪᱮᱫᱟᱜ ᱵᱟᱝ ᱞᱚᱦᱚᱫᱚᱜᱼᱟ? ᱞᱟᱡ ᱠᱷᱚᱱ ᱜᱤᱫᱽᱨᱟᱹ ᱜᱮᱫ ᱛᱩᱫ ᱫᱚ ᱡᱟᱦᱟᱸᱭ ᱛᱟᱦᱟᱸᱭ ᱦᱚᱲᱟᱜ ᱠᱟᱹᱢᱤ ᱫᱚ ᱵᱟᱝ ᱠᱟᱱᱟ᱾ ᱠᱟᱹᱴᱤᱡ ᱥᱩᱢ ᱵᱷᱚᱨᱥᱟ ᱟᱹᱜᱩᱭ ᱞᱟᱹᱜᱤᱫ ᱢᱤᱫ ᱵᱳᱛᱚᱞ ᱯᱟᱹᱣᱨᱟᱹ ᱧᱩ ᱦᱚᱪᱚ ᱠᱟᱛᱮ ᱜᱤᱫᱽᱨᱟᱹ ᱜᱮᱫ ᱛᱩᱫ ᱩᱰᱩᱠ ᱦᱚᱪᱚ ᱦᱩᱭ ᱠᱟᱱ᱾ ᱵᱞᱮᱰ ᱛᱮ ᱡᱚᱡᱚᱢ ᱫᱷᱟᱨᱮ ᱫᱟᱹᱵᱤ ᱨᱮ ᱜᱮᱫ ᱵᱟᱡᱟᱣ ᱮᱱᱟ᱾ ᱥᱟᱦᱮᱵᱽ ᱰᱟᱠᱛᱟᱨ ᱩᱱᱠᱩ ᱧᱮᱞ ᱠᱟᱛᱮ ᱢᱮᱱ ᱜᱚᱫ ᱠᱮᱫᱟᱭ, "ᱱᱤᱛᱚᱜ ᱦᱚᱸ ᱢᱚᱲᱟ ᱫᱚ ᱟᱹᱣᱨᱤ ᱯᱮ ᱤᱫᱤᱭᱮᱭᱟ? ᱦᱚᱵᱚᱨ ᱨᱮᱫᱚ ᱟᱨᱦᱚᱸ ᱪᱮᱫ? ᱢᱟᱭᱟᱢ ᱫᱚ ᱪᱤᱠᱟᱹᱛᱮ ᱢᱟᱭᱟᱢ ᱟᱠᱟᱱᱟ?" ᱨᱩᱯᱟᱹᱭ ᱢᱮᱫ ᱫᱟᱜ ᱡᱚᱨᱚ ᱡᱚᱨᱚ ᱞᱟᱹᱭ ᱮᱫᱟᱭ, "ᱰᱟᱠᱛᱟᱨ ᱥᱟᱦᱮᱵᱽ, ᱤᱫᱤ ᱤᱫᱤᱛᱮ ᱟᱹᱭᱩᱵ ᱮᱱᱠᱷᱟᱱ ᱚᱠᱟᱨᱮ ᱚᱠᱟ ᱴᱷᱮᱱ ᱞᱮ ᱤᱫᱤᱭᱮᱭᱟ? ᱚᱱᱟᱛᱮ ᱚᱱᱟ ᱜᱟᱰᱟ ᱨᱮ ᱛᱚᱯᱟ ᱦᱚᱴᱚ ᱠᱟᱭ ᱜᱮᱞᱮ ᱜᱚᱴᱟ ᱠᱮᱫᱟ᱾ ᱢᱮᱱᱠᱷᱟᱱ ᱜᱮᱜᱮᱫ ᱞᱟᱹᱜᱤᱫ ᱦᱚᱲ ᱨᱮᱱᱟᱝ ᱞᱟᱹᱠᱛᱤ ᱛᱟᱦᱮᱸ ᱠᱟᱱᱛᱮ ᱩᱱ ᱥᱚᱢᱚᱭ ᱨᱮ ᱧᱟᱢ ᱠᱮᱫᱮᱭᱟᱞᱮ ᱴᱩᱭᱞᱩ ᱚᱡᱷᱟ᱾ ᱩᱱᱤᱭᱟᱝ ᱞᱟᱹᱠᱛᱤ ᱞᱮᱠᱟᱛᱮ ᱯᱟᱹᱣᱨᱟᱹ ᱟᱨ ᱵᱞᱮᱰ ᱞᱮ ᱠᱤᱨᱤᱧ ᱛᱚᱨᱟ ᱠᱮᱫᱟ᱾ ᱜᱮᱜᱮᱫ ᱚᱠᱛᱚ ᱩᱱᱤ ᱜᱤᱫᱽᱨᱟᱹ ᱫᱟᱹᱵᱤ ᱨᱮ ᱵᱟᱡᱟᱣ ᱮᱱ ᱠᱷᱟᱱ ᱨᱟᱜ ᱥᱟᱰᱮ ᱠᱮᱫᱟ᱾ ᱟᱫᱚ ᱟᱹᱴᱩᱯᱟᱹᱴᱩ ᱜᱮᱫ ᱛᱩᱫ ᱠᱟᱛᱮ ᱡᱟᱭᱜᱟ ᱦᱚᱴᱚ ᱠᱟᱛᱮ ᱮᱸᱜᱟᱛ ᱛᱮᱫ ᱱᱚᱜᱼᱚᱭ ᱟᱢ ᱴᱷᱮᱱ ᱞᱮ ᱟᱹᱜᱩ ᱟᱠᱟᱫᱮᱭᱟ᱾ ᱰᱟᱠᱛᱟᱨ ᱥᱟᱦᱮᱵᱽ, ᱱᱩᱭ ᱜᱤᱫᱽᱨᱟᱹ ᱫᱚᱢ ᱫᱚᱦᱚᱭᱮ ᱜᱮᱭᱟ, ᱵᱟᱝᱠᱷᱟᱱ ᱟᱹᱰᱤ ᱢᱩᱥᱠᱤᱞ ᱨᱮᱞᱮ ᱯᱟᱲᱟᱣ ᱜᱚᱫᱚᱜ ᱠᱟᱱᱟ᱾" ᱡᱮᱣᱮᱫ ᱛᱟᱦᱮᱱ ᱛᱮᱦᱚᱸ ᱪᱤᱠᱟᱹ ᱛᱮᱞᱮ ᱛᱚᱯᱟ ᱦᱚᱴᱚ ᱠᱟᱭᱟ ᱟᱨ ᱚᱠᱟ ᱨᱮ ᱵᱟᱞᱮ ᱜᱤᱰᱤ ᱦᱚᱴᱚ ᱠᱟᱭᱟ? ᱟᱞᱮ ᱫᱚ ᱦᱟᱴ ᱪᱟᱞᱟᱜ ᱦᱚᱲ, ᱱᱤᱛᱚᱜ ᱫᱚ ᱚᱠᱟᱨᱮ ᱢᱟᱥᱮ ᱢᱮᱱᱟᱜ ᱞᱮᱭᱟ? ᱰᱟᱠᱛᱟᱨ ᱥᱟᱦᱮᱵᱽ, ᱟᱢ ᱴᱷᱮᱱ ᱞᱮ ᱱᱮᱦᱚᱨᱚᱜ ᱠᱟᱱᱟ, ᱱᱩᱭ ᱜᱤᱫᱽᱨᱟᱹ ᱫᱚᱢ ᱫᱚᱦᱚᱭᱮ ᱜᱮᱭᱟ᱾ ᱥᱟᱦᱮᱵᱽ ᱰᱟᱠᱛᱟᱨᱮ ᱢᱮᱱ ᱜᱚᱫ ᱠᱮᱫᱟ, "ᱢᱟᱭ ᱜᱚᱰ, ᱩᱱᱤ ᱠᱩᱲᱤ ᱦᱚᱯᱚᱱ ᱫᱚ ᱚᱠᱟᱨᱮᱱ? ᱚᱠᱚᱭ?" ᱥᱤᱥᱴᱟᱨ, ᱥᱤᱥᱴᱟᱨ ᱦᱚᱦᱚ ᱠᱟᱛᱮ ᱩᱱᱤ ᱜᱤᱫᱽᱨᱟᱹ ᱫᱚᱭ ᱤᱫᱤ ᱦᱚᱪᱚ ᱠᱮᱫᱮᱭᱟ᱾ ᱟᱨᱮ ᱢᱮᱱ ᱮᱫᱟ, "ᱫᱚᱦᱚᱭᱮᱭᱟᱹᱧ, ᱟᱞᱚᱢ ᱵᱷᱟᱵᱽᱱᱟᱜᱼᱟ, ᱢᱮᱫ ᱫᱟᱜ ᱫᱚ ᱟᱞᱚᱢ ᱡᱚᱨᱚᱭᱟ᱾" ᱨᱩᱯᱟᱹᱭᱮ ᱞᱟᱹᱭ ᱮᱫᱟ, "ᱤᱧᱟᱹᱜ ᱢᱮᱫ ᱫᱟᱜ ᱨᱮᱱᱟᱜ ᱠᱟᱛᱷᱟ ᱪᱮᱫ ᱤᱧ ᱞᱟᱹᱭᱟ ᱥᱟᱦᱮᱵᱽ? ᱢᱮᱫ ᱠᱷᱚᱱ ᱛᱤᱨᱮ ᱞᱤᱸᱜᱤ ᱟᱬᱜᱚᱱᱟ, ᱩᱱ ᱫᱚ ᱡᱮᱢᱚᱱ ᱥᱮᱸᱜᱮᱞ ᱟᱝᱜᱽᱨᱟ᱾ ᱢᱮᱫ ᱠᱤᱱ ᱨᱮ ᱡᱚᱠᱷᱚᱱ ᱯᱮᱲᱮ ᱯᱮᱲᱮᱜᱼᱟ, ᱩᱱ ᱫᱚ ᱢᱮᱫ ᱫᱟᱜ, ᱟᱨ ᱵᱟᱝᱠᱷᱟᱱ ᱢᱤᱫ ᱴᱷᱚᱯ ᱫᱟᱜ᱾ ᱩᱭᱦᱟᱹᱨ ᱞᱮᱠᱷᱟᱱᱤᱧ ᱟᱹᱰᱤ ᱢᱟᱨᱟᱝ ᱛᱮ ᱜᱟᱨᱡᱟᱣ ᱜᱚᱫᱚᱜ ᱥᱟᱱᱟ ᱜᱚᱫᱤᱧᱟ᱾ ᱥᱮᱨᱢᱟ ᱨᱮ ᱦᱚᱭ ᱵᱷᱤᱱᱰᱤ ᱜᱩᱨᱞᱟᱹᱣ ᱨᱟᱠᱟᱵ ᱥᱟᱶᱛᱮ ᱨᱤᱢᱤᱞ ᱵᱤᱡᱽᱞᱤ ᱡᱷᱟᱞᱠᱟᱣ ᱢᱟᱞᱠᱟᱣ ᱢᱟᱞᱠᱟᱣ ᱛᱮ ᱡᱷᱟᱞᱠᱟᱣ ᱛᱤᱸᱜᱤᱫ ᱜᱚᱫ ᱠᱟᱹᱫᱤᱧ ᱞᱮᱠᱟᱧ ᱟᱴᱠᱟᱨ ᱜᱚᱫᱟ᱾ ᱦᱟᱭ ᱨᱮ ᱪᱟᱸᱫᱚ ᱵᱚᱸᱜᱟ, ᱡᱟᱦᱟᱸᱭ ᱦᱚᱲ ᱦᱚᱲᱟᱜ ᱵᱟᱭ ᱵᱩᱜᱤ ᱫᱟᱲᱮᱭᱟᱜᱼᱟ, ᱩᱱᱤ ᱫᱚ ᱦᱚᱲᱟᱜ ᱪᱟᱜ ᱮ ᱵᱟᱹᱲᱤᱡᱟ? ᱡᱟᱦᱟᱸᱭ ᱵᱟᱭ ᱜᱚᱜ ᱵᱷᱟᱹᱨᱭᱟᱹ ᱫᱟᱲᱮᱭᱟᱜᱼᱟ, ᱚᱱᱠᱟᱱ ᱵᱚᱡᱷᱟ ᱫᱚ ᱪᱟᱜ ᱮᱢ ᱞᱟᱫᱮᱭᱟᱭᱟ? ᱟᱢ ᱠᱩᱲᱤ ᱦᱚᱯᱚᱱ ᱦᱚᱸ ᱡᱟᱦᱟᱸ ᱵᱟᱢ ᱫᱤᱯᱤᱞ ᱥᱟᱢᱵᱲᱟᱣ ᱫᱟᱲᱮᱭᱟᱜ ᱞᱮᱠᱟᱱᱟᱜ ᱦᱟᱢᱟᱞ ᱫᱚ ᱪᱟᱜ ᱮᱢ ᱞᱟᱫᱮᱭᱟᱱ ᱛᱟᱦᱮᱸᱫ? ᱵᱟᱲᱟᱭ ᱜᱮᱭᱟᱢ, ᱮᱛᱚᱢ ᱠᱚᱭᱮ ᱠᱷᱟᱨᱟᱝ ᱫᱟᱲᱟᱝ ᱢᱮᱱᱟᱜᱼᱟ᱾ ᱞᱟᱦᱟ ᱛᱟᱭᱚᱢ ᱨᱮ ᱦᱚᱲ ᱵᱟᱠᱚ ᱛᱟᱦᱮᱸ ᱞᱮᱱᱠᱷᱟᱱ ᱚᱠᱚᱭ ᱫᱚᱭ ᱦᱟᱹᱨ ᱨᱟᱠᱟᱵ ᱢᱮᱭᱟ ᱥᱮ ᱦᱚᱵᱚᱨ ᱨᱟᱠᱟᱵ ᱢᱮᱭᱟ? ᱵᱟᱲᱟᱭ ᱜᱮᱭᱟᱢ, ᱱᱤᱭᱟᱹ ᱫᱤᱱ ᱦᱚᱲ ᱫᱚ ᱠᱟᱴ ᱢᱚᱱᱮ ᱦᱚᱲ, ᱨᱚᱦᱚᱲ ᱠᱟᱴ ᱞᱮᱠᱟ ᱨᱟᱹᱯᱩᱫᱚᱜᱼᱟ, ᱮᱱᱦᱚᱸ ᱵᱟᱠᱚ ᱞᱮᱣᱮᱫᱚᱜᱼᱟ᱾ ᱦᱚᱨ ᱦᱚᱨ ᱛᱮ ᱪᱟᱞᱟᱜ ᱦᱚᱲ ᱢᱟ ᱟᱭᱢᱟ ᱜᱮᱠᱚ ᱪᱟᱞᱟᱣ ᱦᱤᱡᱩᱜ ᱠᱟᱱᱟ᱾ ᱩᱠᱩᱨ, ᱩᱠᱩᱨ ᱠᱟᱹᱴᱤᱡ ᱦᱚᱸ ᱢᱚᱱᱮ ᱡᱤᱣᱤ ᱞᱚ ᱞᱮᱱ ᱛᱟᱠᱚᱣᱟ ᱥᱮ ᱠᱷᱤᱡᱞᱟᱹᱣ ᱞᱮᱱ ᱛᱟᱠᱚᱣᱟ? ᱠᱷᱟᱹᱞᱤ ᱦᱟᱭ ᱪᱚᱜ ᱵᱟᱲᱟ ᱠᱟᱛᱮ ᱟᱯᱟᱱ ᱟᱹᱯᱤᱱ ᱦᱚᱨ ᱛᱮᱠᱚ ᱥᱮᱱ ᱡᱚᱝᱟ᱾ ᱠᱷᱟᱹᱞᱤ ᱟᱨ ᱠᱚ ᱢᱮᱱ ᱤᱫᱤᱭᱮᱫᱟ, ᱚᱠᱟᱨᱮᱱ ᱚᱠᱚᱭ ᱪᱚ ᱵᱟᱪᱷᱟ ᱚᱯᱡᱩᱲᱤᱭᱟᱹ ᱠᱟᱛᱮ ᱚᱲᱟᱜ ᱠᱷᱚᱱᱮ ᱚᱰᱚᱠ ᱟᱠᱟᱱᱟ᱾ ᱡᱟᱦᱟᱸᱭ ᱯᱮ ᱵᱟᱲᱟᱭ ᱠᱷᱟᱱ ᱚᱲᱟᱜ ᱨᱮ ᱞᱟᱹᱭ ᱞᱟᱯᱚᱲ ᱟᱠᱚ ᱯᱮ, ᱤᱫᱤ ᱠᱮᱭᱟ ᱠᱚ᱾ ᱰᱟᱦᱟᱨ ᱫᱷᱩᱲᱤ ᱨᱮ ᱞᱚᱴᱚᱯᱚᱴᱚ ᱠᱟᱛᱮ ᱜᱟᱰᱟ ᱥᱚᱰᱚᱜ ᱨᱮ ᱜᱮᱨᱟᱝ ᱡᱚᱝ ᱠᱟᱱᱟ᱾ ᱟᱨ ᱢᱤᱫᱴᱟᱝ ᱠᱩᱲᱤ ᱦᱚᱯᱚᱱ ᱫᱚᱭ ᱢᱮᱱ ᱜᱚᱫ ᱠᱮᱫᱟ, ᱚᱠᱚᱭ ᱵᱟᱹᱞᱴᱟᱹ ᱨᱟᱯᱟᱜ ᱡᱟᱹᱱᱤᱡ ᱪᱷᱟᱸᱫᱟᱜ ᱵᱚᱛᱚᱨ ᱛᱮ ᱯᱷᱟᱸᱫᱟ ᱯᱟᱹᱥᱤᱨ ᱦᱚᱴᱚ ᱠᱟᱛᱮ ᱫᱟᱹᱲ ᱡᱚᱝ ᱠᱟᱱᱟ, ᱟᱨ ᱵᱟᱝᱠᱷᱟᱱ ᱚᱲᱟᱜ ᱨᱮ ᱵᱟᱹᱦᱩ ᱜᱤᱫᱟᱹᱨ ᱠᱚ ᱢᱮᱱᱟᱜ ᱠᱚᱛᱟᱭᱟ᱾ ᱥᱮᱫᱟᱭ ᱫᱚ ᱮᱱᱛᱮ ᱚᱞᱚᱜ ᱯᱟᱲᱦᱟᱜ ᱨᱮᱱᱟᱜ ᱪᱚᱞᱚᱱ ᱜᱮ ᱵᱟᱝ ᱛᱟᱦᱮᱸ ᱠᱟᱱᱟ᱾ ᱵᱟᱝᱢᱟ ᱠᱚᱲᱟ ᱜᱤᱫᱽᱨᱟᱹ ᱚᱞᱚᱜ ᱯᱟᱲᱦᱟᱜ ᱥᱮᱬᱟ ᱞᱮᱠᱷᱟᱱ ᱠᱚ ᱰᱟᱹᱱ ᱠᱚ ᱡᱚᱢ ᱠᱚᱣᱟ, ᱟᱨ ᱠᱩᱲᱤ ᱜᱤᱫᱽᱨᱟᱹ ᱥᱮᱬᱟ ᱦᱚᱪᱚ ᱞᱮᱠᱚ ᱠᱷᱟᱱ ᱪᱮᱫ ᱦᱩᱭᱩᱜᱼᱟ? ᱠᱩᱲᱤ ᱜᱤᱫᱽᱨᱟᱹ ᱥᱮᱬᱟ ᱦᱚᱪᱚ ᱠᱟᱛᱮ ᱥᱮᱭ ᱛᱚ ᱦᱚᱲᱟᱜ ᱚᱲᱟᱜ ᱨᱮ ᱴᱩᱠᱩᱡ ᱜᱟᱥᱟᱣ ᱦᱩᱭᱩᱜ ᱛᱟᱠᱚᱣᱟ᱾ ᱱᱟᱦᱟᱜ ᱢᱟ ᱥᱤᱠᱷᱱᱟᱹᱛ ᱡᱩᱜᱽ, ᱠᱩᱲᱤ ᱜᱤᱫᱽᱨᱟᱹ ᱠᱚᱲᱟ ᱜᱤᱫᱽᱨᱟᱹ ᱥᱚᱢᱟᱱ ᱛᱮᱠᱚ ᱚᱞᱚᱜ ᱯᱟᱲᱦᱟᱜ ᱠᱟᱱᱟ᱾ ᱠᱩᱲᱤ ᱜᱤᱫᱽᱨᱟᱹ ᱠᱷᱚᱱ ᱠᱚᱲᱟ ᱜᱤᱫᱽᱨᱟᱹ ᱫᱚ ᱚᱞᱚᱜ ᱯᱟᱲᱦᱟᱜ ᱨᱮ ᱮᱠᱟᱞ ᱢᱚᱱᱮ ᱵᱟᱝ ᱜᱟᱹᱰᱤᱭᱟᱹᱜ ᱠᱟᱱ ᱛᱟᱠᱚᱣᱟ᱾ ᱚᱲᱟᱜ ᱠᱷᱚᱱ ᱩᱰᱩᱠ ᱠᱟᱛᱮ ᱥᱮᱸᱫᱽᱨᱟ ᱥᱮᱛᱟ ᱞᱮᱠᱟ ᱥᱠᱩᱞ ᱧᱩᱛᱩᱢ ᱛᱮ ᱩᱰᱩᱠ ᱠᱟᱛᱮ ᱦᱟᱸᱰᱮ ᱱᱟᱰᱮ ᱠᱚ ᱛᱟᱲᱟᱜ ᱵᱟᱲᱟᱭᱟ᱾ ᱟᱫᱚ ᱚᱞᱚᱜ ᱯᱟᱲᱦᱟᱜ ᱫᱚ ᱦᱤᱴᱩ ᱨᱮ ᱦᱩᱭᱩᱜᱼᱟ, ᱴᱩᱝᱠᱤ ᱟᱡᱟᱨ ᱥᱤᱢ ᱞᱮᱠᱟ ᱠᱚ ᱠᱩᱴᱵᱩᱨ ᱵᱟᱲᱟᱭᱟ᱾ ᱟᱨ ᱢᱤᱫ ᱦᱚᱲᱮ ᱢᱮᱱ ᱜᱚᱫ ᱠᱮᱫᱟ, ᱡᱟᱹᱱᱤᱡ ᱩᱱᱤ ᱠᱩᱲᱤ ᱦᱚᱯᱚᱱ ᱦᱚᱸ ᱛᱤᱱᱟᱹᱜ ᱪᱚᱠᱚ ᱮᱲᱮ ᱵᱟᱲᱟ ᱞᱮᱫᱮᱭᱟ᱾ ᱥᱟᱹᱲᱤ ᱠᱟᱹᱢᱟᱹᱧ, ᱥᱟᱝᱠᱟ ᱠᱟᱹᱢᱟᱹᱧ, ᱤᱧᱟᱹᱜ ᱛᱟᱞᱟ ᱚᱲᱟᱜ ᱫᱚ ᱟᱢ ᱜᱮᱢ ᱥᱚᱵᱷᱟᱭᱟ᱾ ᱵᱟᱝᱠᱷᱟᱱ ᱚᱲᱟᱜ ᱨᱮᱱ ᱟᱭᱳ ᱵᱟᱵᱟ ᱦᱚᱸ ᱱᱚᱝᱠᱟᱱᱟᱜ ᱫᱚ ᱪᱟᱜ ᱠᱚ ᱥᱟᱦᱟᱣᱟ ᱥᱮ ᱪᱟᱜ ᱠᱚ ᱠᱩᱥᱤᱭᱟᱜᱼᱟ᱾ ᱦᱚᱲ ᱠᱚ ᱨᱚᱲᱟ, ᱡᱟᱦᱟᱸ ᱨᱮ ᱵᱚᱦᱚᱜ ᱛᱩᱞ ᱠᱟᱛᱮ ᱵᱟᱢ ᱨᱚᱲ ᱜᱟᱞᱢᱟᱨᱟᱣ ᱫᱟᱲᱮᱭᱟᱜᱼᱟ᱾ ᱮᱸᱜᱟ ᱟᱯᱟ ᱫᱚ ᱜᱤᱫᱽᱨᱟᱹᱣᱟᱜ ᱵᱩᱜᱤ ᱜᱮᱠᱚ ᱠᱷᱚᱡᱚᱜᱼᱟ, ᱵᱟᱹᱲᱤᱡᱚᱜ ᱢᱟ ᱚᱱᱠᱟᱱᱟᱜ ᱫᱚ ᱵᱟᱠᱚ ᱛᱤᱥ ᱦᱚᱸᱠᱚ ᱟᱥᱚᱜᱼᱟ᱾ ᱨᱟᱹᱜᱤ ᱛᱮ ᱢᱤᱫ ᱵᱟᱨ ᱠᱟᱛᱷᱟ ᱠᱚ ᱢᱮᱱ ᱮᱢᱟᱱ ᱞᱮᱠᱷᱟᱱ ᱦᱮᱡᱚᱜ ᱵᱮᱡᱚᱜ ᱚᱲᱟᱜ ᱠᱷᱚᱱ ᱩᱰᱩᱠ ᱪᱟᱞᱟᱜ ᱜᱮᱠᱚ ᱜᱚᱴᱟᱭᱟ᱾ ᱦᱮᱸᱫᱟ ᱜᱳ, ᱱᱩᱠᱩ ᱠᱩᱲᱤ ᱜᱤᱫᱽᱨᱟᱹ ᱦᱚᱸ ᱵᱟᱢ ᱵᱟᱪᱷᱟᱣᱟ, ᱵᱩᱜᱤᱜᱼᱟ ᱥᱮ ᱵᱟᱹᱲᱤᱡᱚᱜᱼᱟ, ᱥᱩᱠ ᱦᱩᱭᱩᱜᱼᱟ ᱥᱮ ᱫᱩᱠ ᱯᱩᱦᱟᱹᱣ ᱦᱩᱭᱩᱜᱼᱟ᱾ ᱧᱮᱞ ᱢᱟᱢ ᱧᱮᱞᱮᱫ ᱠᱚᱣᱟ ᱥᱩᱴ ᱵᱩᱴ ᱦᱚᱨᱚᱜ ᱠᱟᱛᱮ ᱪᱟ ᱫᱚᱠᱟᱱ, ᱞᱟᱹᱰᱤ ᱫᱚᱠᱟᱱ, ᱫᱚᱵᱟᱴᱤ ᱠᱚᱨᱮ ᱰᱩᱞᱩᱝ ᱜᱟᱹᱰᱤ ᱛᱮ ᱯᱷᱟᱹᱭ ᱯᱷᱟᱹᱭ ᱠᱚ ᱟᱹᱪᱩᱨ ᱵᱟᱲᱟᱭ ᱠᱟᱱᱟ᱾ ᱩᱱᱤ ᱫᱚ ᱥᱟᱹᱨᱤ ᱚᱞᱚᱜ ᱮ ᱵᱟᱲᱟᱭᱟ ᱥᱮ ᱵᱟᱝ, ᱟᱹᱥᱩᱞ ᱫᱟᱲᱮᱭᱟᱜ ᱞᱮᱠᱟᱱᱤᱡ ᱠᱟᱱᱟᱭ ᱥᱮ ᱵᱟᱝ, ᱢᱟᱸᱫᱟᱨ ᱰᱷᱟᱹᱣᱨᱟᱹᱜ ᱮ ᱨᱩᱠᱩᱣᱟᱫ ᱢᱮᱭᱟ, ᱟᱢ ᱫᱚ ᱦᱚᱲᱮᱫ ᱯᱟᱴᱮᱫ ᱮᱢ ᱵᱚᱞᱚᱜ ᱞᱟᱹᱜᱤᱫᱚᱜᱼᱟ᱾ ᱪᱟᱞ ᱵᱟᱹᱱᱩᱜ ᱛᱟᱭ, ᱪᱩᱞᱦᱟᱹ ᱵᱟᱹᱱᱩᱜ ᱛᱟᱭ, ᱚᱱᱟ ᱨᱮᱭᱟᱜ ᱫᱚ ᱛᱚᱞᱟᱥ ᱫᱚ ᱵᱟᱢ ᱦᱟᱛᱟᱣ ᱵᱟᱲᱟ ᱞᱮᱫᱟ᱾ ᱱᱟᱦᱟᱜ ᱢᱟ ᱚᱞᱚᱜ ᱯᱟᱲᱦᱟᱜ ᱡᱩᱜᱽ ᱥᱮᱴᱮᱨ ᱟᱠᱟᱱᱟ᱾ ᱚᱲᱟᱜ ᱨᱮᱱ ᱦᱟᱲᱟᱢ ᱵᱩᱰᱷᱤ ᱠᱚ ᱞᱟᱹᱜᱤᱫ ᱦᱚᱸ ᱧᱤᱫᱟᱹ ᱥᱠᱩᱞ ᱠᱚ ᱠᱷᱩᱞᱟᱹᱣ ᱟᱠᱟᱫᱟ᱾ ᱡᱚᱛᱚ ᱠᱚᱜᱮ ᱚᱞᱚᱜ ᱯᱟᱲᱦᱟᱜ ᱥᱮᱬᱟ ᱦᱩᱭᱩᱜ ᱛᱟᱠᱚᱣᱟ᱾ ᱟᱯᱱᱟᱨ ᱛᱮ ᱟᱯᱱᱟᱨᱟᱜ ᱧᱩᱛᱩᱢ ᱚᱞ ᱦᱩᱭᱩᱜ ᱛᱟᱠᱚᱣᱟ᱾ ᱞᱮᱸᱜᱟ ᱛᱤ ᱨᱮᱭᱟᱜ ᱮᱸᱜᱟ ᱠᱟᱹᱴᱩᱵ ᱛᱮ ᱴᱤᱯ ᱪᱷᱟᱯ ᱫᱚ ᱟᱫᱚ ᱵᱟᱝ ᱪᱟᱞᱟᱜᱼᱟ, ᱥᱮᱬᱟᱭ ᱛᱮᱜᱮ ᱦᱩᱭᱩᱜᱼᱟ᱾ ᱟᱯᱮ ᱫᱚ ᱱᱤᱢ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ, ᱱᱤᱭᱟᱹ ᱚᱠᱛᱚ ᱨᱮᱜᱮ ᱛᱚ ᱚᱞᱚᱜ ᱯᱟᱲᱦᱟᱜ ᱥᱮᱬᱟ ᱠᱟᱛᱮ, ᱟᱹᱠᱤᱞ ᱜᱮᱭᱟᱱ ᱴᱷᱮᱢᱟ ᱡᱚᱢᱴᱷᱮ ᱠᱟᱛᱮ, ᱡᱤᱣᱤ ᱨᱮᱱᱟᱝ ᱥᱤᱞᱯᱤᱧ ᱯᱮ ᱡᱷᱤᱡᱟ, ᱴᱟᱹᱴᱤ ᱯᱮ ᱞᱟᱰᱟᱜᱟ, ᱧᱩᱛᱟᱹᱛ ᱡᱤᱣᱤ ᱯᱮ ᱢᱟᱨᱥᱟᱞᱟ, ᱠᱩᱪᱤᱛ ᱢᱚᱱᱮ ᱯᱮ ᱯᱷᱟᱭᱞᱟᱭᱟ᱾ ᱢᱟᱥᱮ, ᱢᱮᱫ ᱯᱷᱤᱲᱠᱤ ᱠᱟᱛᱮ ᱫᱷᱟᱹᱨᱛᱤ ᱫᱩᱱᱤᱭᱟᱹ ᱥᱮᱫ ᱵᱮᱸᱜᱮᱫ ᱢᱟᱨᱥᱟᱞ ᱯᱮ᱾ ᱠᱩᱲᱤ ᱜᱤᱫᱽᱨᱟᱹ, ᱠᱚᱲᱟ ᱜᱤᱫᱽᱨᱟᱹ ᱥᱚᱢᱟᱱ ᱛᱮ ᱚᱞᱚᱜ ᱯᱟᱲᱦᱟᱣ ᱠᱟᱛᱮ ᱵᱟᱡᱟᱨ ᱥᱟᱦᱟᱨ ᱱᱟᱜᱟᱨᱦᱟ ᱠᱚᱨᱮ ᱦᱚᱠ ᱟᱹᱭᱫᱟᱹᱨ ᱞᱮᱠᱟᱛᱮ ᱟᱹᱯᱤᱥ ᱠᱟᱪᱷᱟᱹᱨᱤ ᱠᱚᱨᱮ ᱠᱚ ᱠᱟᱹᱢᱤ ᱡᱚᱝ ᱠᱟᱱᱟ᱾ ᱱᱮᱛᱟᱨ ᱢᱟ ᱠᱩᱲᱤ ᱦᱚᱯᱚᱱ ᱦᱚᱸ ᱨᱟᱡᱽᱯᱟᱴ ᱠᱚ ᱪᱟᱞᱟᱣ ᱮᱫᱟ᱾ ᱠᱩᱲᱤ ᱠᱚᱲᱟ ᱡᱚᱛᱚ ᱥᱚᱢᱟᱱ, ᱚᱠᱟ ᱪᱷᱤᱱᱵᱮᱫ ᱜᱮ ᱵᱟᱹᱱᱩᱜ ᱛᱟᱠᱚᱣᱟ᱾ ᱦᱚᱨ ᱦᱚᱨᱛᱮ ᱵᱟᱨ ᱯᱮ ᱦᱚᱲ ᱦᱤᱡᱩᱜ ᱧᱮᱞᱛᱮ, "ᱛᱷᱤᱨᱚᱜ ᱯᱮ ᱱᱟ, ᱚᱠᱚᱭ ᱪᱚᱠᱚ ᱦᱤᱡᱩᱜ ᱠᱟᱱᱟ" ᱢᱮᱱ ᱠᱟᱛᱮ ᱩᱱᱠᱩ ᱠᱩᱲᱤ ᱦᱚᱯᱚᱱ ᱫᱚᱠᱚ ᱪᱟᱞᱟᱣ ᱮᱱᱟ᱾ ᱨᱩᱯᱟᱹᱭ ᱫᱚ ᱵᱟᱡᱟᱨ ᱨᱮ ᱪᱟᱹᱠᱨᱤ ᱠᱟᱹᱢᱤ ᱠᱟᱹᱢᱤᱭᱟᱭ᱾ ᱴᱷᱩᱲᱩ ᱴᱮᱢᱯᱟ ᱵᱟᱹᱡᱩᱱ ᱫᱚ ᱟᱠᱚ ᱚᱲᱟᱜ ᱨᱮᱠᱚ ᱠᱟᱹᱢᱤ ᱠᱟᱡᱽ ᱠᱚ ᱡᱚᱜᱟᱣᱟ ᱟᱨ ᱜᱟᱛᱮ ᱦᱚᱸᱠᱚ ᱜᱟᱛᱮ ᱠᱟᱱᱟ᱾ ᱱᱟᱦᱮᱞ ᱩᱨᱤᱡ ᱠᱤᱨᱤᱧ ᱞᱟᱹᱜᱤᱫ ᱜᱚᱲᱟᱫᱚᱨᱟ ᱦᱟᱴ ᱠᱚ ᱪᱟᱞᱟᱜ ᱠᱟᱱᱟ᱾ ᱪᱟᱞᱟᱜ ᱪᱟᱞᱟᱜ ᱛᱮ ᱵᱟᱹᱡᱩᱱᱮ ᱢᱮᱱ ᱜᱚᱫ ᱠᱮᱫᱟ, "ᱪᱮᱞᱮᱭᱟ ᱴᱷᱩᱲᱩ, ᱚᱠᱚᱭ ᱚᱠᱟᱨᱮ ᱜᱮᱨᱟᱝᱮᱫ ᱞᱮᱠᱟᱧ ᱟᱸᱡᱚᱢᱚᱜ ᱠᱟᱱᱟ?" "ᱦᱳᱭ ᱵᱟᱹᱡᱩᱱ ᱫᱟ, ᱤᱧ ᱦᱚᱧ ᱟᱸᱡᱚᱢᱮᱫ ᱜᱮᱭᱟ᱾ ᱫᱮᱞᱟᱭᱟ ᱴᱮᱢᱯᱟ, ᱦᱮᱡ ᱦᱚᱫᱚᱜ ᱢᱮ, ᱫᱮᱞᱟ ᱥᱮ ᱫᱮᱞᱟ ᱠᱟᱹᱴᱤᱡ ᱵᱚᱱ ᱧᱮᱞᱮᱭᱟ᱾" ᱟᱫᱚ ᱴᱷᱩᱲᱩ, ᱴᱮᱢᱯᱟ, ᱵᱟᱹᱡᱩᱱ ᱥᱮᱱ ᱠᱟᱛᱮ ᱟᱹᱴᱩ ᱯᱟᱹᱴᱩ ᱜᱟᱰᱟ ᱠᱷᱚᱱ ᱰᱟᱦᱟᱨ ᱥᱮᱫ ᱠᱚ ᱨᱟᱠᱟᱵ ᱟᱹᱜᱩ ᱠᱮᱫᱮᱭᱟ᱾ ᱤᱱᱟᱹᱜ ᱠᱷᱟᱱ ᱜᱮ ᱨᱩᱯᱟᱹᱭᱮ ᱦᱤᱡᱩᱜ ᱠᱟᱱ ᱧᱮᱞᱛᱮ, "ᱨᱩᱯᱟᱹᱭ ᱫᱟ, ᱨᱩᱯᱟᱹᱭ ᱫᱟ, ᱫᱮᱞᱟ ᱦᱮᱡ ᱦᱚᱫᱚᱜ ᱢᱮ, ᱫᱟᱜ ᱟᱛᱮ ᱟᱹᱜᱩ ᱫᱟᱨᱟᱭ ᱢᱮ᱾" ᱨᱩᱯᱟᱹᱭ ᱫᱚ ᱫᱷᱟᱣᱟ ᱫᱷᱟᱣᱤ ᱢᱩᱨᱩᱫ ᱥᱟᱠᱟᱢ ᱯᱷᱩᱲᱩᱜ ᱠᱟᱛᱮ ᱫᱟᱜ ᱮ ᱟᱹᱜᱩ ᱫᱟᱨᱟ ᱠᱮᱫᱟ᱾ ᱫᱟᱜ ᱧᱩ ᱡᱤᱨᱟᱹᱣ ᱦᱚᱪᱚ ᱠᱟᱛᱮ ᱜᱮᱨᱟᱝ ᱜᱮᱨᱟᱝ ᱮ ᱨᱚᱲ ᱥᱟᱰᱮ ᱠᱮᱫᱟ᱾ ᱨᱩᱯᱟᱹᱭᱟᱜ ᱦᱚᱲᱢᱚ ᱦᱚᱸ ᱨᱩᱢᱩᱭ ᱜᱚᱫ ᱮᱱᱟ᱾ ᱨᱤᱢᱤ ᱥᱤᱴᱤ ᱦᱚᱲᱢᱚ ᱛᱟᱭ, ᱛᱤᱥ ᱠᱷᱚᱡ ᱪᱚ ᱡᱚᱢᱟᱜ ᱵᱟᱭ ᱧᱟᱢ ᱟᱠᱟᱫᱟ᱾ ᱢᱮᱱ ᱮᱫᱟᱭ, "ᱫᱟᱹᱲ ᱯᱮ, ᱫᱟᱹᱲ ᱯᱮ, ᱟᱛᱳ ᱨᱮ ᱨᱳᱜᱽ ᱵᱤᱜᱷᱤᱱ ᱵᱚᱞᱚ ᱟᱠᱟᱱᱟ, ᱡᱷᱚᱛᱚ ᱠᱚ ᱫᱟᱹᱲ ᱪᱟᱵᱟ ᱠᱮᱫᱟ, ᱤᱧ ᱦᱚᱧ ᱫᱟᱹᱲ ᱟᱠᱟᱫᱟ᱾ ᱛᱤᱱᱟᱹᱜ ᱪᱚ ᱡᱟᱹᱱᱤᱡ ᱮ ᱯᱟᱸᱡᱟᱧ ᱠᱟᱱᱟ, ᱫᱟᱜ ᱡᱟᱹᱱᱤᱡ ᱮ ᱠᱚᱭᱤᱧ ᱠᱟᱱᱟ, ᱪᱟᱞᱟᱜ ᱟᱹᱧ, ᱪᱟᱞᱟᱜ ᱟᱹᱧ, ᱢᱮᱱ ᱢᱮᱱ ᱪᱟᱞᱟᱣ ᱦᱚᱪᱚᱣᱟᱹᱧ ᱯᱮ᱾" ᱨᱩᱯᱟᱹᱭᱮ ᱢᱮᱱ ᱠᱮᱫᱟ, "ᱦᱮᱸ, ᱦᱮᱸ, ᱪᱟᱞᱟᱜ ᱟᱢ, ᱚᱠᱟᱛᱮᱢ ᱪᱟᱞᱟᱜᱼᱟ?" ᱟᱫᱚ ᱠᱚ ᱵᱩᱡᱽ ᱛᱤᱭᱳᱜ ᱠᱮᱫᱟ, ᱱᱩᱭ ᱠᱩᱲᱤ ᱦᱚᱯᱚᱱ ᱫᱚ ᱛᱤᱱᱟᱹᱜ ᱫᱩᱠ ᱦᱟᱨᱠᱮᱛ ᱪᱚᱭ ᱧᱟᱢ ᱟᱠᱟᱫᱟ᱾ ᱥᱚᱠ ᱵᱚᱞᱚ ᱠᱟᱣᱫᱮᱭᱟ, ᱵᱟᱹᱛᱤ ᱠᱷᱚᱲ ᱞᱮᱠᱟᱭ ᱨᱚᱲ ᱠᱟᱱᱟ᱾ ᱦᱚᱲᱢᱚ ᱦᱟᱢᱟᱞ ᱦᱚᱲᱢᱚ ᱢᱮᱱᱟᱭᱟ᱾ ᱟᱫᱚ ᱟᱹᱴᱩ ᱯᱟᱹᱴᱩ ᱜᱟᱹᱰᱤ ᱵᱷᱟᱲᱟ ᱠᱟᱛᱮ ᱥᱟᱨᱮᱝᱜᱟ ᱦᱟᱥᱯᱟᱛᱟᱞ ᱠᱚ ᱤᱫᱤ ᱠᱮᱫᱮᱭᱟ᱾ ᱵᱟᱲᱟᱭᱮᱱᱟ ᱵᱟᱝᱢᱟ ᱫᱩᱠᱷᱤ ᱫᱚ ᱨᱮᱸᱜᱮᱡ ᱚᱲᱟᱜ ᱨᱮᱱ ᱠᱩᱲᱤ ᱜᱤᱫᱽᱨᱟᱹᱭ ᱛᱟᱦᱮᱸ ᱠᱟᱱ ᱨᱮᱦᱚᱸ, ᱧᱮᱞ ᱡᱚᱝ ᱛᱮᱫᱚ ᱟᱹᱰᱤ ᱢᱚᱡᱽ ᱜᱮ ᱛᱟᱦᱮᱸ ᱠᱟᱱᱟ᱾ ᱨᱮᱸᱜᱮᱡ ᱨᱮᱦᱚᱸ ᱠᱚ, ᱯᱮᱲᱟ ᱫᱚ ᱦᱟᱹᱞᱤ ᱩᱢᱮᱨ ᱨᱮᱜᱮ ᱪᱟᱹᱠᱨᱤ ᱡᱟᱶᱟᱭ ᱴᱷᱮᱱ ᱜᱮᱠᱚ ᱵᱟᱡᱟᱣ ᱞᱟᱜᱟᱣ ᱞᱮᱱᱟ᱾ ᱧᱮᱞ ᱧᱮᱯᱮᱞ ᱥᱟᱨ ᱥᱟᱹᱜᱩᱱ ᱦᱚᱨᱚᱜ ᱪᱤᱱ ᱥᱟᱥᱟᱝ ᱵᱟᱸᱫᱮ ᱠᱟᱛᱮ ᱚᱠᱚᱭ ᱵᱤᱨ ᱵᱟᱭᱟᱨ ᱪᱚ ᱵᱮᱱᱟᱢᱤ ᱛᱮ ᱪᱤᱴᱷᱤ ᱚᱞ ᱠᱮᱫᱟᱭ, ᱵᱟᱝᱢᱟ ᱩᱱᱤ ᱫᱚ ᱟᱡ ᱨᱮᱱ ᱦᱚᱲ, ᱵᱟᱰᱟᱭ ᱠᱟᱛᱮᱢ ᱤᱫᱤᱭᱮ ᱠᱷᱟᱱ ᱱᱚᱣᱟ ᱯᱩᱨᱤ ᱨᱮ ᱚᱲᱟᱜ ᱫᱩᱣᱟᱹᱨ ᱠᱟᱛᱮ ᱡᱚᱡᱚᱢ ᱫᱚ ᱟᱫᱚ ᱟᱞᱚᱢ ᱟᱥᱚᱜᱼᱟ᱾ ᱠᱷᱟᱱ ᱜᱮ ᱯᱮᱲᱟ ᱚᱲᱟᱜ ᱨᱟᱹᱯᱩᱫ ᱮᱱᱟ᱾ ᱫᱩᱠᱷᱤ ᱫᱚ ᱥᱟᱥᱟᱝ ᱪᱷᱟᱹᱰᱣᱤ ᱠᱟᱛᱮ ᱡᱚᱱᱚᱢ ᱡᱚᱱᱚᱢ ᱫᱟᱹᱣᱲᱟᱹ ᱪᱮᱛᱟᱱ ᱫᱮᱡᱚᱜ ᱨᱮᱱᱟᱜ ᱦᱚᱠ ᱟᱹᱭᱫᱟᱹᱨ ᱫᱚ ᱢᱚᱦᱚᱨ ᱢᱮᱴᱟᱣ ᱪᱟᱵᱟᱭᱮᱱ ᱛᱟᱭᱟ᱾ ᱡᱟᱶᱟᱭ ᱚᱲᱟᱜ ᱦᱚᱲ ᱠᱚ ᱢᱮᱱ ᱠᱮᱫᱟ, "ᱱᱩᱱ ᱢᱟᱨᱟᱝ ᱫᱷᱟᱹᱨᱛᱤ ᱛᱟᱦᱮᱱ ᱛᱮ ᱡᱟᱹᱱᱩᱢ ᱪᱮᱛᱟᱱ ᱨᱮᱫᱚ ᱪᱟᱜ ᱮᱢ ᱞᱮᱵᱮᱫᱚᱜᱼᱟ ᱥᱮ ᱫᱚᱱ ᱠᱷᱟᱫᱽᱞᱮᱜᱼᱟ? ᱥᱮᱸᱜᱮᱞ ᱨᱮᱜᱮ ᱵᱟᱝ ᱪᱟᱜ ᱮᱢ ᱞᱮᱵᱮᱫᱚᱜ? ᱯᱚᱨᱚᱵᱽ ᱯᱤᱦᱟᱹ ᱦᱤᱡᱩᱜ ᱥᱮᱱᱚᱜ ᱢᱮᱱᱟᱜᱼᱟ, ᱚᱠᱚᱭᱟᱜ ᱢᱚᱱᱮᱢ ᱛᱩᱱᱩᱢ ᱪᱟᱯᱚ ᱟᱠᱟᱫᱟ, ᱚᱠᱟ ᱡᱚᱠᱷᱟ ᱚᱠᱟ ᱜᱷᱚᱴᱟᱜᱼᱟ?" "ᱵᱟᱝ ᱵᱟᱵᱟ, ᱯᱟᱹᱪ ᱠᱚᱜ ᱜᱮ ᱵᱩᱜᱤᱭᱟ᱾" ᱫᱩᱠᱷᱤ ᱫᱚ ᱨᱮᱸᱜᱮᱡ ᱦᱚᱯᱚᱱ ᱮᱨᱟ, ᱠᱟᱹᱱᱤ ᱠᱟᱹᱥᱱᱤ ᱫᱟᱬᱟᱱᱟ᱾ ᱱᱟᱞᱦᱟ ᱛᱩᱢᱟᱹᱞ ᱛᱩᱢᱟᱹᱞ ᱛᱮ, ᱠᱟᱹᱢᱤ ᱠᱟᱹᱢᱤ ᱛᱮ ᱨᱮᱸᱜᱮᱡ ᱦᱚᱯᱚᱱ ᱴᱮᱸᱵᱚᱜ ᱜᱮ ᱯᱤᱪᱷᱟᱹ ᱧᱟᱢ ᱠᱮᱫᱮᱭᱟ᱾ ᱟᱛᱳ ᱚᱲᱟᱜ ᱠᱚᱨᱮ ᱠᱟᱹᱢᱤ ᱠᱚ ᱟᱹᱥᱤᱫ ᱮᱱ ᱠᱷᱟᱱ ᱱᱟᱢᱟᱞ ᱠᱟᱹᱢᱤ ᱠᱤᱱ ᱪᱟᱞᱟᱣ ᱮᱱᱟ᱾ ᱱᱟᱢᱟᱞ ᱟᱛᱳ ᱨᱮ ᱟᱹᱭᱩᱨ ᱨᱮᱱᱟᱝ ᱨᱳᱜᱽ ᱵᱤᱜᱷᱤᱱ ᱵᱚᱞᱚᱭᱮᱱᱟ᱾ ᱢᱤᱫ ᱵᱟᱨ ᱦᱚᱲ ᱠᱚ ᱜᱚᱡ ᱠᱚ ᱮᱦᱚᱵ ᱮᱱ ᱠᱷᱟᱱ ᱟᱛᱳ ᱵᱟᱹᱜᱤ ᱠᱟᱛᱮ ᱡᱷᱟᱲ ᱡᱷᱟᱲ ᱦᱚᱲ ᱫᱟᱹᱲ ᱠᱚ ᱮᱦᱚᱵ ᱮᱱᱟ᱾ ᱫᱩᱠᱷᱤ ᱨᱮᱱ ᱜᱟᱛᱮ ᱦᱚᱸ ᱡᱤᱣᱤ ᱦᱚᱵᱚᱨ ᱠᱟᱛᱮ ᱫᱟᱹᱲ ᱡᱚᱝ ᱜᱮᱠᱚ ᱜᱚᱴᱟ ᱠᱮᱫᱟ᱾ ᱟᱨ ᱫᱩᱠᱷᱤ ᱠᱚ ᱢᱮᱛᱟᱭ ᱠᱟᱱᱟ, "ᱱᱚᱣᱟ ᱵᱮᱴᱩᱣᱟᱹ ᱨᱮ ᱟᱛᱳ ᱨᱮ ᱚᱠᱚᱭ ᱥᱟᱶᱮᱢ ᱛᱟᱦᱮᱱᱟ? ᱦᱚᱨ ᱵᱤᱨ ᱵᱟᱢ ᱵᱟᱲᱟᱭᱟ, ᱚᱠᱚᱭ ᱥᱟᱶᱮᱢ ᱪᱟᱞᱟᱜᱼᱟ? ᱪᱟᱞᱟᱜ ᱠᱷᱟᱱᱮᱢ ᱥᱟᱹᱛᱚᱜ ᱢᱮ, ᱟᱞᱮ ᱫᱚᱞᱮ ᱪᱟᱞᱟᱜ ᱠᱟᱱᱟ᱾" ᱪᱟᱞᱟᱜ ᱚᱠᱛᱚ ᱫᱚ ᱢᱤᱫ ᱮᱸᱜᱟ ᱟᱯᱟ ᱠᱟᱛᱮ ᱨᱟᱹᱥᱠᱟᱹ ᱨᱟᱹᱥᱠᱤ ᱠᱚ ᱪᱟᱞᱟᱣ ᱞᱮᱱᱟ᱾ ᱢᱤᱫ ᱴᱩᱠᱩᱡ ᱨᱮ ᱫᱟᱠᱟ ᱩᱛᱩ ᱠᱟᱛᱮ ᱠᱚ ᱡᱚᱢ ᱞᱮᱫᱟ᱾ ᱢᱟᱹᱱᱢᱤ ᱢᱚᱱᱮ ᱧᱩᱛᱟᱹᱛ ᱚᱲᱟᱜ᱾ ᱥᱩᱠ ᱨᱮᱫᱚ ᱱᱟᱯᱟᱭ ᱜᱮ, ᱫᱩᱠ ᱨᱮᱫᱚ ᱪᱤᱞᱤ ᱦᱚᱸ ᱵᱟᱹᱱᱩᱜ ᱠᱚᱣᱟ᱾ ᱫᱩᱠᱷᱤ ᱫᱚ ᱪᱮᱫ ᱮ ᱪᱤᱠᱟᱹᱭᱟ? ᱜᱟᱛᱮ ᱪᱩᱨᱤ ᱛᱟᱭ ᱦᱚᱸ ᱟᱭᱳ ᱨᱩᱣᱟᱹ ᱡᱟᱯᱟᱲ ᱠᱟᱣᱫᱮᱭᱟ᱾ ᱵᱟᱹᱜᱤ ᱦᱚᱸ ᱪᱤᱠᱟᱹᱛᱮᱭ ᱵᱟᱹᱜᱤ ᱦᱚᱴᱚᱣᱟᱭᱟ? ᱦᱚᱨᱦᱚ ᱠᱟᱛᱮ ᱦᱚᱸ ᱡᱟᱹᱱᱤᱡ ᱟᱫᱚ ᱵᱟᱭ ᱵᱟᱧᱪᱟᱜᱼᱟ᱾ ᱛᱟᱭᱚᱢ ᱛᱮᱫᱚ ᱟᱡ ᱦᱚᱸ ᱞᱮᱴᱮᱵ ᱞᱮᱴᱮᱵ ᱨᱩᱜᱤ ᱵᱟᱹᱜᱤ ᱦᱚᱴᱚ ᱠᱟᱛᱮ ᱠᱷᱩᱫᱟᱹᱣ ᱠᱮᱫ ᱠᱚᱣᱟᱭ᱾ ᱱᱟᱢᱟᱞ ᱨᱮ ᱵᱟᱹᱜᱤ ᱦᱚᱴᱚ ᱠᱟᱛᱮ ᱩᱭᱦᱟᱹᱨᱟᱭ, ᱚᱠᱟᱧ ᱪᱟᱞᱟᱜᱼᱟ, ᱟᱭᱳ ᱵᱟᱵᱟ ᱚᱲᱟᱜ ᱥᱮ ᱡᱟᱶᱟᱭ ᱚᱲᱟᱜ? ᱵᱟᱝ, ᱵᱟᱝ, ᱪᱮᱫ ᱤᱧ ᱪᱤᱠᱟᱹ ᱠᱮᱫᱟ? ᱛᱤᱱ ᱢᱟᱨᱟᱝ ᱯᱟᱯᱤᱧ ᱦᱟᱹᱨ ᱮᱱᱟ᱾ ᱢᱮᱱᱟᱭᱟ ᱥᱮ ᱵᱟᱝ? ᱢᱮᱱᱟᱭ ᱠᱷᱟᱱ ᱛᱤᱱᱟᱹᱜ ᱪᱚᱭ ᱦᱟᱨᱠᱮᱛᱚᱜ ᱠᱟᱱᱟ᱾ ᱪᱟᱞᱟᱜ ᱟᱹᱧ, ᱪᱟᱞᱟᱜ ᱟᱹᱧ, ᱪᱟᱞᱟᱜ ᱟᱹᱧ ᱢᱮᱱ ᱥᱟᱶᱛᱮ ᱵᱷᱟᱶᱨᱟᱣ ᱵᱷᱤᱸᱫᱟᱹᱲ ᱜᱚᱫ ᱮᱱᱟᱭ᱾ ᱨᱩᱯᱟᱹᱭ ᱛᱟᱠᱚ ᱫᱚ ᱜᱟᱹᱰᱤ ᱨᱮ ᱦᱟᱥᱯᱟᱛᱟᱞ ᱤᱫᱤ ᱤᱫᱤ ᱛᱮ ᱟᱪᱠᱟ ᱜᱮ ᱦᱚᱨ ᱨᱮ ᱜᱟᱹᱰᱤ ᱫᱷᱟᱢᱯᱚᱞ ᱜᱚᱫ ᱮᱱ ᱛᱟᱠᱚ ᱛᱮ ᱫᱩᱠᱷᱤ ᱫᱚ ᱮᱠᱟᱞᱮ ᱛᱷᱤᱨ ᱩᱛᱟᱹᱨ ᱮᱱᱟ᱾ ᱦᱟᱥᱯᱟᱛᱟᱞ ᱥᱮᱱ ᱠᱟᱛᱮ ᱰᱟᱠᱛᱚᱨ ᱨᱩᱜᱤ ᱧᱮᱞ ᱠᱮᱫᱮᱭᱟᱭ᱾ ᱨᱩᱜᱤ ᱫᱚᱭ ᱜᱚᱡ ᱟᱠᱟᱱᱟ᱾ ᱟᱫᱚᱭ ᱢᱮᱛᱟ ᱠᱚ ᱠᱟᱱᱟ, "ᱜᱚᱡ ᱠᱟᱛᱮ ᱯᱮ ᱟᱹᱜᱩ ᱟᱠᱟᱫᱮ ᱫᱚ ᱵᱟᱹᱵᱩ, ᱟᱹᱰᱤ ᱯᱮ ᱵᱟᱹᱲᱤᱡ ᱠᱮᱫᱟ᱾ ᱠᱟᱹᱴᱤᱡ ᱞᱟᱦᱟ ᱯᱮ ᱟᱹᱜᱩ ᱞᱮᱠᱷᱟᱱ ᱡᱟᱹᱱᱤᱡ ᱚᱦᱚᱭ ᱜᱚᱡ ᱠᱚᱜᱼᱟ᱾ ᱪᱮᱫ ᱯᱮ ᱪᱤᱠᱟᱹᱭᱮᱫ ᱛᱟᱦᱮᱸᱫ? ᱥᱩᱱᱩᱢ ᱥᱟᱠᱟᱢ ᱯᱮ ᱜᱟᱥᱟᱣᱮᱫ ᱛᱟᱦᱮᱸᱫ ᱥᱮ ᱰᱟᱹᱱ ᱵᱷᱩᱛ ᱯᱮ ᱯᱟᱸᱡᱟᱭᱮᱫ ᱠᱚ ᱛᱟᱦᱮᱸᱫ? ᱦᱮᱸ, ᱥᱤ ᱞᱮᱠᱷᱟᱱ ᱰᱷᱮᱞᱠᱟ ᱫᱚ ᱨᱟᱠᱟᱵ ᱜᱮᱭᱟ, ᱥᱩᱱᱩᱢ ᱜᱷᱟᱥᱟᱣ ᱞᱮᱠᱷᱟᱱ ᱡᱚᱡᱚᱢ ᱵᱚᱸᱜᱟ ᱫᱚᱠᱚ ᱛᱩᱫᱩᱜ ᱜᱮᱭᱟ᱾ ᱱᱤᱛᱚᱜ ᱦᱚᱸ ᱯᱟᱹᱛᱤ ᱠᱟᱠᱲᱟ, ᱡᱷᱟᱝᱠᱟᱨ ᱥᱚᱥᱚᱭ, ᱜᱟᱹᱰᱭᱟᱹ ᱨᱚᱴᱮ, ᱫᱷᱟᱫᱨᱟ ᱦᱟᱴᱟᱜ ᱮᱢᱟᱱ ᱠᱚᱯᱮ ᱯᱟᱸᱡᱟ ᱵᱟᱲᱟ ᱠᱚ ᱠᱷᱟᱱ ᱛᱤᱥ ᱫᱚᱯᱮ ᱪᱮᱴᱷᱟᱜᱼᱟ? ᱛᱤᱥ ᱫᱚᱯᱮ ᱮᱵᱷᱮᱱᱚᱜᱼᱟ? ᱛᱤᱥ ᱫᱚ ᱵᱩᱫ ᱟᱹᱯᱤᱞ ᱵᱟᱹᱭᱥᱟᱹᱣ ᱟᱯᱮᱭᱟ? ᱛᱤᱥ ᱫᱚ ᱵᱷᱩᱨᱠᱟᱹ ᱤᱯᱤᱞ ᱫᱚᱭ ᱨᱟᱠᱟᱵ ᱟᱯᱮᱭᱟ? ᱵᱟᱰᱟᱭ ᱠᱟᱛᱮ ᱦᱚᱸ ᱵᱟᱯᱮ ᱵᱟᱰᱟᱭ ᱞᱟᱹᱜᱤᱫᱚᱜᱼᱟ᱾ ᱠᱷᱟᱹᱞᱤ ᱰᱟᱹᱱ ᱵᱷᱩᱛ ᱟᱨ ᱦᱟᱺᱰᱤ ᱯᱟᱹᱣᱨᱟᱹ ᱜᱮ ᱡᱚᱢ ᱟᱠᱟᱫ ᱯᱮᱭᱟ᱾ ᱦᱟᱺᱰᱤ ᱯᱟᱹᱣᱨᱟᱹ ᱛᱮᱫᱚ ᱡᱟᱹᱛᱮ ᱱᱟᱥᱟᱣᱟ, ᱫᱷᱚᱨᱚᱢᱮ ᱫᱷᱟᱥᱟᱣᱟ, ᱫᱷᱚᱱᱮ ᱨᱚᱸᱫᱚᱲᱟ, ᱦᱚᱲᱢᱚᱭ ᱨᱟᱹᱯᱩᱫᱟ, ᱡᱤᱣᱤ ᱚᱴᱟᱝᱟᱭ᱾ ᱮᱱᱛᱮ ᱨᱮᱦᱚᱸ ᱯᱮ ᱥᱚᱞᱚᱝ ᱡᱚᱝ ᱠᱟᱱ ᱜᱮᱭᱟ᱾ ᱟᱫᱚ ᱪᱮᱛᱚᱱᱚᱜ ᱯᱮ᱾ ᱢᱮᱫ ᱫᱟᱜ ᱵᱟᱝ ᱡᱚᱨᱚ ᱠᱟᱛᱮ ᱫᱳᱥᱩᱵᱩᱡ ᱵᱟᱡᱟᱨ ᱠᱷᱚᱱ ᱢᱚᱲᱟ ᱜᱚᱜ ᱯᱟᱨᱠᱚᱢ ᱟᱹᱜᱩᱭ ᱛᱮ ᱤᱫᱤᱭᱮᱯᱮ᱾" ᱰᱟᱠᱛᱟᱨ ᱥᱟᱦᱮᱵᱟᱜ ᱠᱟᱛᱷᱟ ᱟᱸᱡᱚᱢ ᱢᱩᱪᱟᱹᱫ ᱠᱟᱛᱮ ᱨᱩᱯᱟᱹᱭ ᱫᱤᱥᱟᱹᱭᱮᱫᱟ, ᱟᱡ ᱦᱚᱸᱛᱚ ᱥᱟᱥᱟᱝ ᱵᱟᱸᱫᱮ ᱵᱟᱹᱦᱩ ᱛᱟᱦᱮᱸ ᱠᱟᱱᱛᱮ ᱯᱮ ᱯᱩᱱ ᱥᱮᱨᱢᱟ ᱵᱟᱹᱦᱩ ᱵᱟᱭ ᱧᱟᱢᱮᱫ ᱠᱚᱣᱟ᱾ ᱢᱮᱱᱟᱠᱚ ᱦᱚᱨᱚᱜ ᱪᱤᱱ ᱵᱟᱹᱦᱩ ᱢᱮᱱᱟᱭ ᱛᱟᱭᱟ, ᱯᱟᱥᱮ ᱢᱤᱫ ᱫᱤᱱ ᱦᱤᱞᱳᱜ ᱮ ᱟᱹᱜᱩᱭᱮ ᱜᱮ᱾ ᱵᱟᱝ ᱵᱟᱵᱟ, ᱦᱤᱨᱳᱢ ᱛᱟᱦᱮᱱ ᱛᱮᱫᱚ ᱵᱟᱞᱮ ᱮᱢᱮᱭᱟ᱾ ᱤᱧ ᱦᱚᱸᱛᱚ ᱚᱠᱚᱭ ᱵᱩᱱᱩᱢ ᱵᱷᱩᱠᱩᱣᱟᱜ ᱦᱮᱸᱠᱟᱛ ᱛᱮ ᱪᱚᱢᱠᱟᱣ ᱠᱟᱛᱮ ᱧᱤᱨ ᱯᱷᱟᱨᱟᱠ ᱤᱱᱟᱹᱧ᱾ ᱠᱟᱠᱲᱟ ᱨᱚᱜᱚᱥ ᱟᱸᱡᱚᱢ ᱛᱮ ᱛᱟᱹᱨᱩᱵ ᱢᱚᱱᱮ ᱠᱟᱛᱮ ᱤᱧ ᱫᱟᱹᱲ ᱵᱟᱧᱪᱟᱜ ᱠᱟᱱᱟ᱾ ᱚᱠᱚᱭ ᱦᱚᱛᱮᱡ ᱛᱮ ᱵᱟᱦᱟ ᱞᱮᱠᱟᱱ ᱡᱤᱣᱤ ᱰᱟᱦᱟᱨ ᱫᱷᱩᱲᱤ ᱨᱮ ᱞᱚᱥᱚ ᱯᱚᱸᱰᱚ ᱠᱟᱛᱮ ᱜᱚᱥᱚ ᱢᱚᱥᱚᱫ ᱜᱤᱰᱤᱭᱮᱱᱟ᱾ ᱤᱧ ᱦᱚᱸᱛᱚ ᱫᱩᱥᱤ, ᱤᱧ ᱦᱚᱸᱛᱚ ᱯᱟᱹᱯᱤ, ᱤᱧ ᱦᱚᱸᱛᱚ ᱥᱚᱢᱟᱡᱽ ᱦᱩᱛᱤ᱾ ᱤᱧ ᱞᱮᱠᱟᱱ ᱥᱚᱢᱟᱡᱽ ᱦᱩᱛᱤ ᱦᱚᱛᱮᱡ ᱛᱮᱜᱮ ᱛᱚ ᱢᱤᱢᱤᱫᱴᱟᱝ ᱵᱟᱦᱟ ᱞᱮᱠᱟᱱ ᱡᱤᱣᱤ ᱡᱚᱱᱚᱢ ᱡᱚᱱᱚᱢ ᱫᱩᱠᱩᱜ ᱠᱟᱱᱟ᱾ ᱫᱩᱠᱷᱤ, ᱱᱤᱭᱟᱹ ᱠᱟᱹᱦᱱᱤ ᱯᱮ ᱟᱸᱡᱚᱢ ᱠᱮᱫᱟ᱾ ᱠᱟᱹᱦᱱᱤ ᱫᱚᱭ ᱚᱞ ᱟᱠᱟᱫᱟ ᱟᱨᱮ ᱞᱟᱹᱭ ᱠᱮᱫᱟ ᱨᱟᱠᱷᱚ ᱦᱚᱨᱤ ᱥᱚᱨᱮᱱ᱾ ᱥᱟᱶᱦᱮᱫ ᱟᱠᱷᱲᱟ ᱠᱮᱱᱫᱨᱤ ᱨᱮ ᱱᱤᱛ ᱫᱚ ᱟᱸᱡᱚᱢ ᱯᱮ ᱚᱱᱚᱬᱦᱮ, ᱚᱬᱦᱮᱭᱮᱫᱟᱭ ᱚᱢᱨᱤᱛ ᱦᱟᱸᱥᱫᱟ᱾ ᱫᱟᱢᱯᱟᱲᱟ ᱯᱮᱲᱟ᱾ ᱜᱚᱴᱟ ᱜᱚᱴᱟ, ᱢᱚᱴᱟ ᱢᱚᱴᱟ, ᱥᱚᱴᱟ ᱥᱚᱴᱟ ᱰᱟᱴᱟ, ᱯᱩᱸᱰ ᱯᱩᱸᱰ, ᱛᱮᱦᱮ ᱛᱮᱦᱮ, ᱞᱮᱦᱮ ᱞᱮᱦᱮ ᱴᱚᱴᱷᱟ᱾ ᱫᱟᱜ ᱢᱟᱹᱰᱤ, ᱫᱟᱠᱟ ᱢᱟᱹᱰᱤ, ᱵᱩᱥᱟᱹᱜ ᱥᱤᱢ ᱥᱳᱲᱮ, ᱞᱚᱞᱚ ᱞᱚᱞᱚ ᱥᱤᱢ ᱞᱮᱴᱚ, ᱢᱚᱪᱟ ᱵᱮᱞᱮ ᱵᱟᱲᱮ᱾ ᱡᱚᱢ ᱧᱩ, ᱨᱚᱲ ᱞᱟᱸᱫᱟ, ᱟᱫᱷᱟ ᱟᱫᱷᱤ ᱢᱚᱱᱮ, ᱵᱤᱨ ᱢᱟᱜ ᱴᱟᱺᱰᱤ ᱠᱟᱛᱮ ᱪᱟᱥ ᱞᱮᱫᱟᱢ ᱡᱟᱱᱦᱮ᱾ ᱜᱩᱸᱡᱟᱹ ᱵᱟᱦᱟ ᱵᱟᱦᱟ ᱞᱮᱱᱟ ᱜᱚᱴᱟ ᱰᱟᱹᱦᱤ ᱚᱱᱮ, ᱴᱩᱴᱩᱨᱤ ᱵᱟᱴᱩᱨᱤ ᱱᱟᱣᱟ ᱵᱟᱹᱦᱩ ᱦᱤᱨᱚᱢᱤᱭᱟ ᱢᱚᱱᱮ᱾ ᱦᱟᱴ ᱵᱟᱴ ᱢᱟᱴ ᱜᱷᱟᱴ ᱟᱹᱴᱩ ᱯᱟᱹᱴᱩ ᱛᱟᱲᱟᱢ, ᱠᱷᱮᱱᱮ ᱠᱷᱮᱱᱮ ᱠᱷᱮᱴᱮ ᱠᱷᱮᱴᱮ ᱥᱮᱰᱮ ᱵᱮᱰᱮ ᱨᱚᱲᱟᱢ᱾ ᱞᱳᱦᱚ ᱠᱟᱛᱮ ᱠᱚᱫᱚᱜ ᱟᱛᱮ ᱢᱟᱨᱮ ᱜᱟᱛᱮ ᱥᱟᱛᱮ, ᱚᱨ ᱚᱨ ᱛᱚᱯᱟᱜ ᱠᱮᱫᱟᱢ ᱩᱨᱤᱡ ᱟᱲᱟᱲ ᱡᱚᱛᱮ᱾ ᱦᱟᱴ ᱯᱟᱛᱟ ᱨᱟᱴ ᱯᱟᱴ ᱞᱟᱦᱟ ᱞᱟᱦᱟ ᱛᱟᱲᱟᱢ, ᱪᱮᱦᱮᱨ ᱵᱮᱦᱮᱨ ᱞᱮᱦᱮᱨ ᱛᱮᱦᱮᱨ ᱜᱮᱡᱮᱨ ᱟᱛᱮ ᱨᱚᱲᱟᱢ᱾ ᱨᱚᱲ ᱞᱟᱸᱫᱟ ᱴᱚᱞᱟ ᱯᱟᱲᱟ ᱜᱟᱰᱟ ᱢᱩᱰᱩ ᱱᱟᱹᱭ, ᱦᱤᱨᱤ ᱢᱤᱨᱤ ᱡᱤᱨᱤ ᱦᱤᱨᱤ ᱫᱷᱤᱨᱤ ᱢᱤᱨᱩ ᱫᱟᱹᱭ, ᱜᱩᱛᱩ ᱯᱩᱛᱩ ᱥᱩᱨᱩ ᱯᱩᱛᱩ ᱡᱷᱩᱯᱩ ᱛᱩᱲᱩ ᱫᱟᱨᱮ, ᱫᱟᱜ ᱫᱟᱠᱟ ᱵᱟᱹᱜᱤ ᱠᱟᱛᱮ ᱥᱤ ᱳᱫ ᱟᱲᱮ, ᱞᱟᱦᱟ ᱞᱟᱦᱟ ᱡᱟᱦᱟᱸ ᱛᱟᱦᱟᱸ ᱛᱟᱦᱟᱸ ᱨᱮᱛᱟ ᱨᱮᱞᱟ, ᱫᱮᱞᱟ ᱫᱮᱞᱟ ᱱᱮᱰᱟ ᱢᱟᱦᱟ ᱫᱟᱢ ᱯᱟᱲᱟ ᱯᱮᱲᱟ᱾ ᱢᱟᱛᱠᱚᱢ ᱵᱤᱨ ᱨᱮ᱾ ᱥᱤᱢ ᱨᱟᱜ ᱢᱟᱨᱟᱜ ᱨᱟᱜ ᱛᱮ ᱢᱟᱛᱠᱚᱢ ᱦᱟᱞᱟᱝ ᱠᱩᱲᱤ, ᱦᱮᱨᱢᱮᱫ ᱥᱟᱯᱟᱵ ᱴᱩᱢᱠᱤ ᱫᱤᱯᱤᱞ ᱤᱯᱤᱞ ᱡᱤᱨᱤ ᱦᱤᱨᱤ᱾ ᱦᱟᱴ ᱵᱟᱦᱟᱭ ᱫᱟᱹᱲ ᱵᱟᱲᱟᱭ ᱜᱚᱴᱟ ᱵᱤᱨ ᱵᱩᱨᱩ, ᱵᱩᱨᱩ ᱫᱟᱱᱟᱝ ᱟᱢᱟᱝ ᱛᱤᱨᱭᱳ ᱥᱟᱰᱮ ᱛᱩᱨᱩ ᱨᱩᱨᱩ᱾ ᱮᱵᱷᱮᱱᱚᱜ ᱠᱟᱱ ᱫᱩᱞᱟᱹᱲ ᱫᱷᱟᱹᱨᱛᱤ ᱯᱩᱵ ᱨᱮ ᱢᱩᱨᱩᱫ ᱵᱟᱦᱟ, ᱥᱮᱸᱜᱮᱞ ᱞᱮᱠᱟᱭ ᱫᱟᱹᱲ ᱦᱤᱡᱩᱜ ᱥᱤᱧ ᱵᱚᱸᱜᱟ ᱞᱚᱞᱚ ᱨᱟᱦᱟ, ᱵᱤᱞᱤᱫ ᱵᱟᱞᱟᱝ ᱡᱳᱞᱳᱜ ᱠᱟᱱ ᱢᱟᱛᱠᱚᱢ ᱴᱩᱢᱠᱤ ᱨᱮ, ᱴᱤᱯᱚᱜ ᱴᱚᱲᱚᱜ ᱢᱟᱛᱠᱚᱢ ᱧᱩᱨᱩᱜ ᱵᱩᱨᱩ ᱡᱷᱩᱲᱩ ᱨᱮ᱾ ᱫᱟᱨᱮ ᱞᱩᱠᱩᱭ ᱢᱟᱛᱠᱚᱢ ᱡᱷᱚᱠᱟ ᱤᱧᱟᱜ ᱠᱚᱲᱟᱢ ᱨᱮ, ᱥᱮᱛᱟᱜ ᱵᱮᱲᱟ ᱢᱚᱱᱮ ᱡᱤᱣᱤ ᱥᱟᱜᱮᱱ ᱦᱚᱲᱢᱚ ᱨᱮ, ᱨᱮᱭᱟᱲ ᱫᱷᱟᱹᱨᱛᱤ ᱞᱚᱞᱚ ᱜᱚᱫᱚᱜ ᱦᱚᱲᱢᱚ ᱢᱟᱭᱟᱢ ᱞᱮᱠᱟ, ᱠᱩᱰᱤ ᱥᱟᱵ ᱠᱟᱛᱮ ᱤᱧ ᱫᱚᱧ ᱪᱟᱞᱟᱜ ᱦᱮᱨᱢᱮᱫ ᱫᱤᱯᱤᱞ ᱴᱷᱮᱠᱟ᱾ ᱩᱫᱽᱜᱟᱹᱨ ᱥᱟᱶᱛᱮ ᱢᱟᱭᱟᱢ ᱞᱤᱸᱜᱤᱱ ᱥᱟᱱᱟᱢ ᱫᱷᱟᱹᱨᱛᱤ ᱨᱮ, ᱵᱮᱲᱟ ᱦᱟᱹᱥᱩᱨᱚᱜ ᱞᱟᱦᱟᱧ ᱨᱩᱣᱟᱹᱲ ᱦᱤᱡᱩᱜ ᱤᱧᱟᱜ ᱠᱩᱢᱵᱟᱹ ᱚᱲᱟᱜ ᱨᱮ᱾ ᱵᱮᱲᱟ ᱢᱮᱱᱟᱭ, ᱪᱟᱸᱫᱚ ᱢᱮᱱᱟᱭ, ᱟᱢ ᱫᱚᱢ ᱨᱟᱨᱟᱜ ᱠᱟᱱ, ᱠᱚᱲᱟᱢ ᱪᱮᱛᱟᱱ ᱢᱮᱫ ᱫᱟᱜ ᱡᱚᱨᱚᱜ ᱥᱚᱜᱮᱢ ᱠᱟᱱᱟᱭ ᱡᱟᱱ᱾ ᱧᱩᱛᱟᱹᱛ ᱦᱤᱡᱩᱜ ᱦᱚᱨᱟ ᱦᱚᱨᱟ ᱧᱩᱛ ᱪᱟᱵᱟᱜ ᱚᱲᱟᱜ, ᱜᱟᱛᱮ ᱠᱟᱹᱧ ᱢᱮ ᱢᱟᱛᱠᱚᱢ ᱵᱤᱨ ᱨᱮ ᱤᱧ ᱜᱮ ᱟᱢᱤᱡ ᱯᱮᱲᱟ᱾ ᱢᱟᱛᱠᱚᱢ ᱦᱟᱞᱟᱝ ᱠᱩᱲᱤ᱾ ᱟᱢᱟᱜ ᱦᱮᱢᱟᱞ ᱠᱚᱲᱟᱢ ᱦᱮᱸᱫᱮ ᱨᱤᱢᱤᱞ ᱨᱮ ᱡᱤᱞᱟᱹᱫ ᱟᱠᱟᱱ, ᱛᱤᱢᱤᱱᱟᱝ ᱫᱤᱱ ᱠᱷᱚᱱ ᱪᱚᱢ ᱠᱚᱭᱚᱜ ᱦᱚᱨ, ᱥᱟᱯᱟᱵ ᱛᱤ ᱤᱧᱟᱜ ᱫᱮᱭᱟ ᱨᱮ᱾ ᱫᱩᱞᱟᱹᱲ ᱫᱚᱨᱭᱟ ᱛᱮᱨᱫᱮᱡ ᱩᱢᱩᱞ ᱵᱷᱩᱲᱠᱟᱹ ᱤᱯᱤᱞᱮ ᱜᱟᱹᱣᱤᱡ, ᱫᱚᱝ ᱠᱚ ᱮᱱᱮᱡ ᱟᱛᱳ ᱠᱩᱲᱤ᱾ ᱢᱟᱛᱠᱚᱢ ᱥᱟᱨᱡᱚᱢ ᱵᱤᱨ ᱨᱟᱰᱟᱢ ᱨᱟᱰᱟᱢ, ᱤᱧᱟᱜ ᱫᱩᱞᱟᱹᱲ ᱵᱩᱡᱩᱨᱚᱜ ᱢᱟᱛᱠᱚᱢ ᱵᱟᱦᱟ ᱨᱮ᱾ ᱟᱢ ᱫᱚ ᱮᱠᱮᱱ ᱯᱷᱟᱹᱛᱤᱭᱟᱹᱜ ᱟᱛᱮ ᱢᱟᱛᱠᱚᱢ ᱦᱟᱞᱟᱝ ᱮᱢ ᱦᱤᱡᱩᱜ, ᱥᱤᱢ ᱨᱟᱜ ᱛᱮᱨᱫᱮᱡ ᱢᱟᱨᱥᱟᱞ᱾ ᱥᱩᱫ ᱨᱮᱱᱟᱜ ᱠᱤᱭᱟᱹ ᱵᱟᱦᱟ, ᱦᱚᱴᱚᱜ ᱨᱮᱱᱟᱜ ᱦᱟᱴ ᱵᱟᱦᱟ, ᱠᱚᱭᱚᱜ ᱮᱫᱟᱢ ᱰᱟᱹᱨ ᱞᱟᱯᱷᱟᱝ, ᱠᱚᱲᱟᱢ ᱨᱮᱱᱟᱜ ᱟᱧᱪᱟᱨ ᱜᱮᱸᱫᱟᱜ ᱦᱚᱭ ᱛᱮᱭ ᱚᱴᱟᱝ, ᱴᱤᱯᱚᱜ ᱴᱚᱲᱚᱜ ᱢᱟᱛᱠᱚᱢ ᱵᱟᱦᱟ, ᱟᱢᱟᱜ ᱥᱤᱥᱤᱨ ᱡᱟᱹᱞᱤ ᱠᱚᱲᱟᱢ ᱪᱮᱛᱟᱱ᱾ ᱠᱩᱦᱩ ᱪᱮᱬᱮᱭ ᱥᱮᱨᱮᱧ, ᱠᱤᱭᱟᱹ ᱢᱟᱨᱥᱟᱞ ᱟᱢᱟᱜ ᱜᱟᱫᱟᱨ ᱦᱚᱲᱢᱚ ᱦᱚᱭ ᱛᱮ ᱵᱷᱟᱸᱫᱩᱲᱚᱜ, ᱵᱩᱱᱩᱢ ᱞᱤᱸᱫᱤᱨ ᱩᱞᱤ ᱫᱟᱜ ᱛᱮ ᱞᱚᱦᱚᱫᱚᱜ, ᱞᱩᱛᱤ ᱛᱟᱨᱚᱢ ᱠᱚ ᱦᱟᱵ ᱫᱩᱞᱟᱹᱲ ᱨᱟᱥᱟ, ᱰᱟᱹᱨ ᱥᱟᱠᱟᱢ ᱞᱟᱲᱟᱜ, ᱟᱢᱟᱜ ᱥᱩᱫᱮ ᱦᱚᱨᱟᱥᱤ ᱥᱟᱲ ᱵᱟᱦᱟ ᱥᱚᱸᱫᱷᱟᱲ ᱥᱚᱛᱮ, ᱥᱟᱱᱟᱢ ᱫᱷᱟᱹᱨᱛᱤ ᱫᱚᱝᱜᱚᱭ ᱫᱚᱝᱜᱚᱭ᱾ ᱫᱩᱞᱟᱹᱲ ᱰᱷᱤᱯ᱾ ᱱᱟᱹᱭ ᱫᱷᱟᱨᱮ ᱨᱮ ᱵᱩᱸᱫᱤ ᱥᱮᱸᱜᱮᱞ ᱤᱫᱤ ᱠᱟᱛᱮ ᱚᱠᱚᱭ ᱪᱚᱭ ᱪᱟᱞᱟᱜ ᱠᱟᱱᱟ᱾ ᱫᱩᱦᱩᱞ ᱫᱩᱯᱩᱞ ᱵᱩᱞᱵᱩᱞ ᱜᱮᱧ ᱵᱩᱡᱷᱟᱹᱣ, ᱱᱟᱹᱭ ᱯᱟᱲ ᱨᱮ ᱩᱱᱤ ᱜᱮᱪᱚᱭ ᱠᱩᱢᱵᱟᱹ ᱟᱠᱟᱫ᱾ ᱥᱟᱨᱟᱫᱤᱱ ᱪᱩᱞᱦᱟᱹ ᱨᱮ ᱥᱮᱸᱜᱮᱞ ᱡᱩᱞᱩᱜ ᱠᱟᱱᱟ᱾ ᱮᱸᱜᱟᱛᱮ ᱥᱮᱸᱜᱮᱞ ᱵᱟᱭ ᱡᱩᱞ ᱞᱮᱠᱷᱟᱱ ᱦᱚᱲᱢᱚ ᱵᱟᱝ ᱞᱚᱞᱚᱜ ᱛᱟᱭᱟ᱾ ᱮᱸᱜᱟᱛᱮ ᱦᱟᱥᱟ ᱵᱟᱭ ᱫᱤᱯᱤᱞ ᱞᱮᱠᱷᱟᱱ ᱦᱚᱲᱢᱚ ᱤᱯᱤᱞ ᱵᱟᱠᱚ ᱡᱩᱞᱩᱜ ᱛᱟᱭᱟ᱾ ᱮᱸᱜᱟᱛᱮ ᱱᱚᱝᱠᱟᱱ ᱥᱟᱝ ᱱᱟᱹᱲᱤ ᱵᱟᱸᱫᱚ ᱱᱟᱹᱲᱤ ᱦᱚᱲ ᱜᱮ ᱯᱟᱞᱮᱱ ᱯᱳᱭᱞᱳ ᱧᱟᱯᱟᱢ ᱜᱟᱛᱮᱢ ᱞᱮᱠᱟ ᱠᱷᱩᱸᱫᱟᱹᱣ ᱯᱤᱸᱫᱟᱹᱣ ᱫᱷᱤᱨᱤ ᱪᱟᱹᱴᱟᱹᱱᱤ ᱰᱩᱵᱟᱹ ᱛᱷᱟᱹᱨᱤ ᱨᱮ ᱛᱮᱨᱫᱮᱡ ᱢᱟᱨᱥᱟᱞ ᱫᱟᱠᱟ ᱩᱛᱩ ᱠᱚ ᱡᱚᱢ᱾ ᱡᱮᱞᱮᱠᱟ ᱧᱟᱯᱟᱢ ᱞᱟᱦᱟ ᱟᱢᱤᱡ ᱫᱩᱞᱟᱹᱲ ᱜᱟᱛᱮᱢ ᱥᱟᱶ ᱥᱟᱯᱟᱢᱟᱢ ᱫᱟᱠᱟᱢ ᱡᱚᱢ, ᱩᱱᱤᱭᱟᱜ ᱡᱚᱱᱚᱜ ᱢᱩᱴᱤ ᱦᱮᱸᱫᱮ ᱦᱮᱢᱟᱞ ᱠᱩᱸᱫᱟᱹᱣ ᱵᱩᱸᱫᱟᱹᱣ ᱦᱮᱲ ᱢᱩᱭᱰᱩᱝ ᱫᱷᱩᱵᱩᱭ ᱜᱷᱟᱥ ᱨᱟᱦᱮᱲ ᱩᱢᱩᱞ ᱪᱮᱨᱚ ᱵᱮᱨᱚ ᱱᱟᱹᱭ ᱠᱟᱛᱟᱨᱮ ᱫᱩᱯᱩᱞ ᱞᱚᱯᱟᱢ, ᱫᱩᱞᱟᱹᱲ ᱟᱬᱜᱚᱢ ᱛᱮ ᱫᱷᱟᱹᱨᱛᱤ ᱞᱮ ᱞᱮᱸᱜᱮᱫ ᱫᱩᱞᱟᱹᱲ ᱰᱷᱤᱯ᱾ ᱟᱯᱴᱟ᱾ ᱤᱧ ᱫᱚ ᱟᱢᱤᱡ ᱟᱹᱥᱩᱞ ᱯᱟᱣᱨᱟ, ᱟᱹᱜᱩ ᱞᱤᱫᱤᱧᱟᱢ, ᱤᱫᱤ ᱠᱤᱫᱤᱧᱟᱢ᱾ ᱤᱧ ᱫᱚ ᱟᱢᱤᱡ ᱛᱚᱞ ᱥᱟᱫᱚᱢ, ᱠᱟᱢᱥᱟᱣ ᱞᱤᱱᱟᱹᱧ, ᱯᱤᱰᱜᱟᱹᱣ ᱞᱤᱱᱟᱹᱧ᱾ ᱥᱟᱺᱜᱤᱧ ᱥᱮᱨᱢᱟ ᱡᱷᱤᱡ ᱡᱟᱱᱟᱞᱟ ᱪᱟᱯᱟᱞ ᱮᱯᱮᱢ, ᱵᱟᱨᱟᱵᱟᱨᱤ ᱵᱮᱲᱟᱢ ᱟᱸᱡᱽᱞᱮ᱾ ᱥᱮᱨᱢᱟ ᱦᱚᱭ ᱨᱮ ᱫᱩᱞᱟᱹᱲ ᱡᱚᱯᱚᱴᱮᱫ, ᱢᱟᱹᱱᱢᱤ ᱛᱟᱞᱟᱨᱮ ᱡᱤᱣᱤᱢ ᱮᱢᱟᱞᱮ᱾ ᱥᱟᱶᱦᱮᱫ ᱟᱠᱷᱲᱟ ᱠᱮᱱᱫᱨᱤ ᱨᱮ ᱚᱱᱚᱬᱦᱮ ᱯᱮ ᱟᱸᱡᱚᱢ ᱠᱮᱫᱟ, ᱚᱬᱦᱮ ᱠᱮᱫᱟᱭ ᱚᱢᱨᱤᱛ ᱦᱟᱸᱥᱫᱟ᱾ ᱪᱮᱫ ᱟᱢ ᱫᱚ ᱱᱤᱡᱚᱨ ᱟᱠᱟᱱ ᱢᱤᱫ ᱵᱷᱳᱴᱟᱨ ᱠᱟᱱᱟᱢ? ᱵᱷᱳᱴ ᱦᱤᱞᱳᱜ ᱵᱷᱳᱴ ᱟᱛᱟᱝ ᱛᱟᱞᱢᱟ ᱨᱮ ᱟᱢ ᱫᱚ ᱦᱩᱭᱤᱞ ᱪᱮᱭᱟᱨ ᱞᱟᱹᱜᱤᱫ ᱛᱮᱢ ᱟᱨᱫᱟᱥ ᱟᱠᱟᱱ ᱛᱮ? ᱦᱩᱭᱤᱞ ᱪᱮᱭᱟᱨ ᱞᱟᱹᱜᱤᱫ ᱛᱮ ᱟᱨᱫᱟᱥ ᱞᱟᱹᱜᱤᱫ ᱛᱮᱦᱮᱧ ᱜᱮ ᱰᱟᱣᱩᱱᱞᱳᱰ ᱢᱮ ᱥᱟᱠᱥᱟᱢ ECI app. ᱱᱤᱡᱚᱨ ᱟᱠᱟᱱ ᱟᱨ PWD ᱵᱷᱳᱴᱟᱨ ᱠᱚ ᱞᱟᱹᱜᱤᱫ ᱛᱮ ᱵᱟᱪᱷᱚᱱ ᱠᱚᱢᱤᱥᱚᱱ ᱦᱚᱛᱮ ᱛᱮ ᱵᱮᱱᱟᱣ ᱟᱠᱟᱱᱟ ᱢᱤᱫ ᱠᱷᱟᱥ ᱮᱯ᱾ ᱥᱟᱠᱥᱟᱢ ᱮᱯ ᱫᱟᱨᱟᱭ ᱛᱮ ᱦᱩᱭᱤᱞ ᱪᱮᱭᱟᱨ ᱟᱨᱫᱟᱥᱚᱜ ᱞᱟᱹᱜᱤᱫ ᱛᱮ ᱛᱮᱦᱮᱧ ᱜᱮ ᱰᱟᱣᱩᱱᱞᱳᱰ ᱢᱮ ECI app. ᱥᱟᱠᱥᱟᱢ ᱮᱯ ᱫᱟᱨᱟᱭ ᱛᱮ ᱦᱩᱭᱤᱞ ᱪᱮᱭᱟᱨ ᱟᱨᱫᱟᱥ ᱞᱮᱱᱠᱷᱟᱱ ᱵᱷᱳᱴ ᱟᱛᱟᱝ ᱛᱟᱞᱢᱟ ᱨᱮ ᱵᱟᱪᱷᱚᱱ ᱠᱚᱢᱤᱥᱚᱱ ᱫᱚ ᱟᱢ ᱞᱟᱹᱜᱤᱫ ᱛᱮ ᱦᱩᱭᱤᱞ ᱪᱮᱭᱟᱨ ᱨᱮᱱᱟᱜ ᱵᱚᱱᱫᱮᱡ ᱮ ᱫᱚᱦᱚᱭᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾ ᱛᱮᱦᱮᱧᱟᱜ ᱥᱟᱱᱛᱟᱲ ᱟᱠᱷᱲᱟ ᱫᱚ ᱱᱚᱰᱮ ᱜᱮ ᱢᱩᱪᱟᱹᱫ ᱮᱱᱟ᱾